ᱚᱠᱟᱨᱮ ᱥᱟᱞᱠᱷᱟᱱ ᱢᱩᱨᱢᱩ ᱟᱨ ᱚᱠᱟᱨᱮ ᱦᱤᱨᱟᱹᱞᱟᱞ ᱢᱚᱛᱤᱞᱟᱞ, ᱚᱠᱟᱨᱮ ᱨᱚᱛᱚᱱᱞᱟᱞ, ᱚᱠᱟ ᱨᱮᱦᱚᱸ ᱱᱩᱭ ᱥᱟᱞᱠᱷᱟᱱ ᱢᱩᱨᱢᱩ ᱫᱚ ᱵᱟᱝ ᱠᱚ ᱟᱴᱚᱠ ᱫᱟᱲᱮᱭᱟᱭᱟ᱾ ᱮᱴᱟᱜ ᱫᱷᱚᱨᱚᱢ, ᱦᱤᱱᱫᱩ, ᱢᱩᱥᱞᱤᱢ, ᱵᱳᱫᱷᱚ, ᱡᱚᱭᱱᱚ, ᱥᱤᱠᱷ, ᱩᱱᱠᱩᱣᱟᱜ ᱫᱷᱚᱨᱚᱢ ᱨᱮ ᱱᱚᱢᱵᱚᱨ ᱢᱮᱱᱟᱜᱼᱟ, ᱟᱢᱟᱜ ᱫᱷᱚᱨᱚᱢ ᱨᱮ ᱱᱚᱢᱵᱚᱨ ᱵᱟᱹᱱᱩᱜᱼᱟ᱾ ᱢᱟᱱᱮ ᱡᱚᱛᱚ ᱦᱚᱲᱟᱜ ᱜᱟᱹᱰᱤ ᱨᱮ ᱱᱚᱢᱵᱚᱨ ᱢᱮᱱᱟᱜᱼᱟ, ᱟᱵᱚᱣᱟᱜ ᱜᱟᱹᱰᱤ ᱨᱮ ᱱᱚᱢᱵᱚᱨ ᱵᱟᱹᱱᱩᱜᱼᱟ᱾ ᱢᱟᱱᱮ ᱡᱚᱛᱚ ᱦᱚᱲᱟᱜ ᱡᱚᱢᱤ ᱨᱮᱜᱮ ᱫᱚᱞᱤᱞ ᱯᱚᱨᱪᱟ, ᱟᱢᱟᱜ ᱡᱚᱢᱤ ᱨᱮᱫᱚ ᱫᱚᱞᱤᱞ ᱯᱚᱨᱪᱟ ᱵᱟᱹᱱᱩᱜᱼᱟ᱾ ᱥᱚᱨᱠᱟᱨᱮ ᱩᱫᱩᱜ ᱠᱩᱞᱤ ᱢᱮᱭᱟ, "ᱫᱮᱠᱷᱟᱣ ᱛᱳᱢᱟᱨ ᱫᱚᱞᱤᱞ ᱠᱟᱜᱚᱡᱽ", ᱵᱟᱢ ᱩᱫᱩᱜ ᱫᱟᱲᱮᱭᱟᱜᱼᱟ᱾ ᱛᱚ ᱛᱮᱦᱮᱧ ᱤᱧ ᱢᱟᱲᱟᱝ ᱨᱮ ᱟᱹᱰᱤᱜᱟᱱ ᱜᱚᱢᱠᱮ ᱠᱚ ᱟᱵᱚ ᱚᱵᱷᱤᱨᱟᱢ ᱵᱮᱥᱨᱟᱣᱟᱜ ᱱᱟᱜᱟᱢ, ᱩᱱᱠᱤᱱᱟᱜ ᱠᱟᱹᱢᱤ ᱦᱚᱨᱟ, ᱩᱱᱠᱤᱱᱟᱜ ᱡᱟᱱᱟᱢ ᱠᱷᱚᱱᱟᱜ ᱜᱩᱡᱩᱜ ᱫᱤᱱ ᱫᱷᱟᱹᱵᱤᱡ ᱛᱮ ᱡᱟᱦᱟᱸ ᱱᱟᱜᱟᱢ ᱠᱚ ᱱᱚᱰᱮ ᱠᱚ ᱞᱟᱲᱟ ᱠᱮᱜᱼᱟ, ᱡᱮᱛᱮ ᱵᱚᱱ ᱟᱸᱡᱚᱢ ᱠᱮᱜᱼᱟ᱾ ᱛᱚ ᱤᱧ ᱠᱷᱟᱴᱚ ᱢᱟᱪᱷᱟᱛᱮ ᱮᱱ ᱨᱮᱦᱚᱸᱧ ᱢᱮᱱᱟ, ᱛᱮᱦᱮᱧ ᱟᱵᱚ ᱵᱚᱱ ᱩᱭᱦᱟᱹᱨ ᱠᱟᱱᱟ ᱱᱩᱭ ᱚᱵᱷᱤᱨᱟᱢ, ᱢᱤᱫᱴᱟᱝ ᱢᱟᱱᱣᱟ ᱪᱮᱫ ᱮ ᱠᱟᱹᱢᱤᱭᱟ, ᱩᱭᱦᱟᱹᱨ ᱪᱮᱫ ᱛᱟᱭ, ᱱᱚᱣᱟ ᱛᱟᱞᱟ ᱛᱮᱜᱮ ᱩᱱᱤᱭᱟᱜ ᱢᱟᱹᱱᱢᱤᱭᱟᱜ ᱥᱟᱱᱟᱢᱟᱜ ᱥᱟᱵ ᱨᱟᱠᱟᱵᱚᱜᱼᱟ᱾ ᱛᱚ ᱛᱮᱦᱮᱧ ᱥᱟᱱᱟᱢ ᱦᱚᱲ ᱜᱮᱵᱚᱱ ᱠᱟᱹᱢᱤᱭᱟ, ᱚᱠᱚᱭ ᱦᱚᱸ ᱫᱩᱲᱩᱵ ᱫᱚ ᱵᱟᱹᱱᱩᱜ ᱵᱚᱱᱟ, ᱢᱮᱱᱠᱷᱟᱱ ᱡᱚᱛᱚ ᱦᱚᱲ ᱫᱚ ᱚᱵᱷᱤᱨᱟᱢ ᱞᱮᱠᱟ ᱫᱚ ᱟᱵᱚ ᱵᱟᱵᱚ ᱵᱮᱱᱟᱣ ᱫᱟᱲᱮᱭᱟᱜ ᱠᱟᱱᱟ᱾ ᱚᱵᱷᱤᱨᱟᱢ ᱵᱮᱥᱨᱟ ᱦᱚᱸ ᱢᱤᱫᱴᱟᱝ ᱱᱮᱛᱟ ᱠᱟᱱᱟᱭ, ᱟᱨᱦᱚᱸ ᱟᱹᱰᱤ ᱜᱟᱱ ᱱᱮᱛᱟ ᱢᱮᱱᱟᱜ ᱠᱚᱣᱟ, ᱢᱮᱱᱠᱷᱟᱱ ᱚᱵᱷᱤᱨᱟᱢ ᱵᱮᱥᱨᱟ ᱫᱚ ᱱᱩᱠᱩ ᱠᱷᱚᱱ ᱫᱚᱭ ᱵᱷᱤᱱᱟᱹ ᱜᱮᱭᱟ, ᱵᱷᱮᱜᱟᱨ ᱜᱮᱭᱟ᱾ ᱚᱵᱷᱤᱨᱟᱢ ᱵᱮᱥᱨᱟ ᱢᱟᱱᱮ ᱛᱮᱦᱮᱧᱟᱜ ᱱᱚᱣᱟ ᱟᱹᱫᱤᱵᱟᱹᱥᱤ ᱥᱚᱢᱟᱡᱽ ᱨᱮ ᱛᱤᱞᱠᱟᱹ ᱢᱩᱨᱢᱩ ᱪᱮᱫ ᱞᱮᱠᱟ ᱢᱤᱫᱴᱟᱝ ᱫᱤᱥᱚᱢ ᱫᱩᱞᱟᱹᱲᱤᱭᱟᱹ, ᱡᱟᱹᱛᱤ ᱫᱩᱞᱟᱹᱲᱤᱭᱟᱹ, ᱱᱚᱣᱟ ᱥᱟᱶᱛᱟ ᱞᱟᱹᱜᱤᱫ ᱛᱮ ᱡᱤᱣᱤ ᱟᱞᱟᱭ ᱞᱮᱜᱼᱟ, ᱚᱱᱠᱟᱜᱮ ᱥᱤᱫᱩ ᱢᱩᱨᱢᱩ, ᱠᱟᱹᱱᱦᱩ ᱢᱩᱨᱢᱩ, ᱵᱤᱨᱥᱟ ᱢᱩᱱᱰᱟ, ᱯᱚᱱᱰᱤᱛ ᱨᱚᱜᱷᱩᱱᱟᱛᱷ ᱢᱩᱨᱢᱩ, ᱱᱩᱠᱩ ᱚᱲᱟᱜ ᱫᱩᱣᱟᱹᱨ ᱠᱚ ᱵᱟᱹᱜᱤ ᱞᱮᱫᱟ᱾ ᱥᱩᱠ ᱥᱩᱞᱩᱠ ᱡᱤᱭᱚᱱ ᱠᱷᱟᱸᱰᱟᱣ ᱵᱚᱫᱚᱞ ᱛᱮ ᱟᱠᱚᱣᱟᱜ ᱢᱟᱭᱟᱝ ᱫᱟᱜ ᱠᱟᱛᱮ ᱟᱵᱚᱣᱟᱜ ᱱᱚᱣᱟ ᱫᱤᱥᱚᱢ ᱨᱮ ᱟᱹᱫᱤᱵᱟᱹᱥᱤ ᱪᱤᱠᱟᱹᱛᱮ ᱢᱟᱹᱞᱤᱠ ᱵᱚᱱ ᱵᱮᱱᱟᱜᱼᱟ, ᱢᱟᱹᱞᱤᱠ ᱞᱮᱠᱟ ᱵᱚᱱ ᱛᱟᱦᱮᱱᱟ, ᱵᱚᱦᱚᱜ ᱛᱩᱞ ᱠᱟᱛᱮ ᱵᱚᱱ ᱛᱟᱦᱮᱱᱟ, ᱟᱵᱚᱣᱟᱜ ᱢᱟᱱ ᱥᱚᱢᱢᱟᱱ ᱤᱡᱽᱡᱚᱛ ᱟᱨ ᱚᱫᱷᱤᱠᱟᱨ ᱵᱚ ᱨᱤᱦᱤᱲ ᱫᱚᱦᱚ ᱫᱟᱲᱮᱭᱟᱜᱼᱟ, ᱚᱱᱟ ᱞᱟᱹᱜᱤᱫ ᱛᱮᱜᱮ ᱱᱩᱭ ᱱᱚᱰᱮ ᱠᱩᱨᱩᱢᱩᱴᱩ ᱞᱮᱫᱼᱟ᱾ ᱟᱫᱚ ᱛᱤᱦᱤᱧ ᱡᱩᱫᱤ ᱟᱯᱮ ᱯᱮ ᱩᱭᱦᱟᱹᱨᱟ ᱡᱮ ᱛᱤᱦᱤᱧ ᱚᱵᱷᱤᱨᱟᱢᱮ ᱛᱟᱦᱮᱸ ᱠᱟᱱᱟ, ᱚᱵᱷᱤᱨᱟᱢᱟᱜ ᱠᱟᱹᱢᱤ ᱡᱮᱛᱮ ᱜᱮᱵᱚᱱ ᱞᱟᱹᱭ ᱠᱮᱜᱼᱟ, ᱟᱸᱡᱚᱢ ᱠᱮᱜᱼᱟ, ᱢᱮᱱᱠᱷᱟᱱ ᱤᱧᱤᱧ ᱟᱸᱡᱚᱢ, ᱢᱮᱫ ᱛᱤᱧ ᱧᱮᱞ ᱞᱮᱫᱟ, ᱚᱵᱷᱤᱨᱟᱢ ᱡᱟᱦᱟᱸ ᱡᱟᱭᱜᱟ ᱨᱮ ᱡᱩᱫᱤ ᱪᱟᱞᱟᱜᱼᱟ, ᱛᱟᱛᱮ ᱮᱱᱮᱡ ᱥᱮᱨᱮᱧ ᱟᱠᱷᱲᱟ ᱨᱮ ᱡᱩᱫᱤ ᱵᱚᱞᱚᱜᱼᱟ, ᱢᱤᱫ ᱫᱷᱟᱣ ᱛᱩᱢᱫᱟᱜ ᱮ ᱪᱮᱴᱟᱜᱟ, ᱢᱤᱫ ᱫᱷᱟᱣ ᱥᱮᱨᱮᱧ ᱮ ᱨᱟᱦᱟᱭᱟ, ᱚᱠᱚᱭ ᱦᱚᱲ ᱦᱚᱸ ᱩᱱᱤ ᱥᱚᱸᱜᱮ ᱪᱮᱞᱮᱧᱡᱽ ᱞᱟᱹᱜᱤᱫ ᱛᱮ ᱵᱟᱠᱚ ᱞᱟᱦᱟ ᱫᱟᱲᱮᱭᱟᱜ ᱠᱟᱱ ᱛᱟᱦᱮᱸ ᱠᱟᱱᱟ, ᱵᱟᱠᱚ ᱪᱮᱞᱮᱧᱡᱽ ᱫᱟᱲᱮᱭᱟᱜ ᱠᱟᱱ ᱛᱟᱦᱮᱸ ᱠᱟᱱᱟ᱾ ᱱᱚᱝᱠᱟ ᱦᱤᱢᱢᱚᱛ ᱛᱟᱭ ᱛᱟᱦᱮᱸ ᱠᱟᱱᱟ᱾ ᱯᱷᱩᱴᱵᱚᱞ ᱠᱷᱮᱞ ᱮ ᱪᱟᱞᱟᱜᱼᱟ, ᱚᱵᱷᱤᱨᱟᱢ ᱮ ᱵᱚᱞᱚᱭᱮᱱᱟ, ᱢᱟᱱᱮ ᱧᱮᱞ ᱟᱠᱚ ᱱᱩᱭ ᱫᱚ ᱱᱤᱝᱠᱟᱱ ᱠᱷᱮᱞᱳᱰᱤᱭᱟᱹ ᱠᱟᱱᱟᱭ᱾ ᱚᱸᱰᱮ ᱦᱚᱸ ᱢᱤᱫᱴᱟᱝ ᱵᱚᱛᱚᱨ ᱵᱩᱡᱷᱟᱹᱣ ᱛᱟᱦᱮᱸ ᱠᱟᱱᱟ᱾ ᱛᱚ ᱱᱚᱣᱟ ᱵᱟᱝᱜᱟᱞ ᱨᱮ ᱟᱹᱰᱤ ᱜᱟᱱ ᱱᱮᱛᱟ ᱠᱚ ᱛᱟᱦᱮᱸ ᱠᱟᱱᱟ, ᱛᱤᱦᱤᱧ ᱦᱚᱸ ᱢᱮᱱᱟᱜ ᱠᱚᱣᱟ᱾ ᱛᱚ ᱛᱤᱦᱤᱧ ᱟᱵᱚ ᱵᱚᱱ ᱧᱮᱞ ᱮᱫᱟ, ᱥᱟᱞᱠᱷᱟᱱ ᱢᱩᱨᱢᱩ ᱱᱚᱰᱮᱭ ᱵᱚᱞᱚᱱ ᱠᱟᱱᱟ᱾ ᱚᱠᱚᱭ ᱫᱚ ᱱᱮᱛᱟᱭ ᱵᱟᱝ ᱠᱟᱱᱟ, ᱥᱮᱛᱟ ᱤᱱᱟᱹᱜ ᱦᱚᱸ ᱢᱚᱨᱡᱟᱫᱟ ᱵᱟᱹᱱᱩᱜ ᱛᱟᱭᱟ᱾ ᱟᱵᱚ ᱵᱚᱱ ᱧᱮᱞ ᱮᱫᱟ, ᱦᱩᱲᱟᱹ ᱨᱮ ᱨᱚᱛᱚᱱᱞᱟᱞ ᱦᱟᱸᱥᱫᱟ ᱞᱮᱠᱟᱱ ᱴᱤᱢ, ᱡᱟᱦᱟᱸᱭ ᱥᱟᱞᱠᱷᱟᱱ ᱢᱩᱨᱢᱩ ᱫᱷᱟᱹᱨᱛᱤ ᱨᱮ ᱟᱹᱫᱤᱵᱟᱹᱥᱤ ᱵᱟᱧᱪᱟᱣ ᱞᱟᱹᱜᱤᱫ ᱱᱚᱝᱠᱟ ᱚᱵᱚᱫᱟᱱ ᱢᱮᱱᱟᱜ ᱛᱟᱭᱟ, ᱮᱴᱟᱜ ᱢᱟᱱᱣᱟ ᱠᱚ ᱵᱚᱛᱚᱨᱟᱭᱟ, ᱢᱮᱱᱠᱷᱟᱱ ᱩᱱᱤ ᱮᱴᱟᱜ ᱞᱟᱹᱜᱤᱫ ᱠᱚ ᱞᱟᱦᱟᱭᱟ᱾ ᱱᱚᱰᱮ ᱵᱚᱱ ᱧᱮᱞ ᱠᱮᱫᱟ, ᱱᱚᱣᱟ ᱯᱚᱥᱪᱤᱢ ᱵᱚᱨᱫᱷᱚᱢᱟᱱ ᱡᱮᱞᱟ ᱨᱮᱱᱟᱜ ᱵᱟᱨᱱᱯᱩᱨ ᱨᱮ ᱱᱚᱰᱮ ᱦᱤᱨᱟᱹᱞᱟᱞ ᱢᱚᱛᱤᱞᱟᱞ ᱨᱮᱱ ᱴᱤᱢ ᱥᱟᱞᱠᱷᱟᱱ ᱢᱩᱨᱢᱩ ᱵᱤᱨᱩᱫᱷ ᱨᱮ ᱱᱩᱠᱩ ᱟᱴᱚᱠ ᱠᱚ ᱪᱟᱞᱟᱣ ᱮᱱᱟ᱾ ᱛᱚ ᱛᱮᱦᱮᱧ ᱟᱵᱚ ᱵᱚᱱ ᱧᱮᱞᱟ, ᱚᱵᱷᱤᱨᱟᱢ ᱵᱮᱥᱨᱟ ᱜᱚᱡ ᱠᱟᱛᱮ 12 ᱥᱮᱨᱢᱟ ᱦᱩᱭᱱᱟ᱾ 10 ᱥᱟᱞ ᱜᱚᱡ ᱯᱚᱨ ᱚᱠᱚᱭ ᱦᱚᱸ ᱱᱚᱝᱠᱟ ᱦᱤᱢᱢᱚᱛ ᱵᱟᱭ ᱦᱩᱭ ᱞᱮᱱᱟ ᱡᱮ ᱥᱟᱞᱠᱷᱟᱱ ᱢᱩᱨᱢᱩ ᱵᱤᱨᱩᱫᱷ ᱨᱮ ᱱᱚᱝᱠᱟᱱᱟᱜ ᱢᱤᱫᱴᱟᱝ ᱛᱤ ᱠᱚ ᱞᱟᱦᱟᱭᱟ᱾ ᱟᱨ ᱚᱵᱷᱤᱨᱟᱢ ᱛᱟᱦᱮᱱ ᱵᱷᱳᱨ ᱱᱚᱣᱟ ᱛᱤᱥ ᱜᱮ ᱵᱟᱹᱧ ᱧᱮᱞᱮᱜᱼᱟ᱾ ᱤᱧᱤᱧ ᱧᱮᱞ ᱞᱮᱫᱟ ᱟᱥᱟᱢ ᱨᱮ ᱡᱚᱠᱷᱚᱱ ᱟᱹᱫᱤᱵᱟᱹᱥᱤ ᱠᱚ ST ᱞᱟᱹᱜᱤᱫ ᱜᱩᱣᱟᱦᱟᱴᱤ, ᱟᱥᱟᱢ ᱨᱮᱱᱟᱜ ᱨᱟᱡᱽᱫᱷᱟᱱᱤ, ᱚᱸᱰᱮ ᱠᱚ ᱢᱤᱪᱷᱤᱞ ᱞᱮᱫᱟ᱾ ᱞᱚᱠᱠᱷᱤ ᱩᱨᱟᱣ ᱧᱩᱛᱩᱢ ᱛᱮ ᱢᱤᱫᱴᱟᱝ ᱠᱩᱲᱤ ᱜᱤᱫᱽᱨᱟᱹ ᱠᱚ ᱞᱟᱝᱴᱟ, ᱢᱟᱱᱮ ᱩᱞᱚᱝᱜᱚ ᱠᱟᱛᱮ ᱩᱱᱤ ᱪᱮᱛᱟᱱ ᱨᱮ ᱱᱚᱝᱠᱟ ᱫᱟᱞ ᱛᱚᱞ ᱱᱟᱦᱟᱪᱟᱨ ᱠᱮᱫᱮᱭᱟ᱾ ᱛᱚ ᱚᱱᱟ ᱞᱟᱹᱜᱤᱫ ᱟᱥᱟᱢ ᱦᱚᱧ ᱪᱟᱞᱟᱣᱟ ᱤᱧ, ᱩᱱᱤ ᱚᱵᱷᱤᱨᱟᱢ ᱵᱮᱥᱨᱟ ᱥᱟᱶ, ᱥᱟᱞᱠᱷᱟᱱ ᱢᱩᱨᱢᱩ ᱥᱟᱶ, ᱩᱱᱤᱭᱟᱜ ᱠᱟᱹᱢᱤ ᱦᱚᱨᱟᱧ ᱧᱮᱞ ᱟᱠᱟᱫᱼᱟ᱾ ᱛᱚ ᱚᱱᱟ ᱵᱚᱱᱫ ᱨᱮ ᱚᱵᱷᱤᱨᱟᱢ ᱵᱮᱥᱨᱟᱣᱟᱜ ᱡᱟ ᱵᱷᱩᱢᱤᱠᱟ ᱛᱟᱦᱮᱸ ᱠᱟᱱᱟ, ᱟᱵᱚᱨᱮᱱ 100 ᱡᱚᱱ ᱠᱟᱹᱢᱤᱭᱟᱹ ᱵᱟᱸᱠᱩᱲᱟ ᱛᱟᱞᱰᱟᱝᱨᱟ ᱠᱷᱚᱱ ᱠᱚ ᱡᱮᱞ ᱠᱮᱫ ᱠᱚᱣᱟ᱾ ᱱᱚᱝᱠᱟᱱ ᱠᱮᱥ ᱠᱚ ᱮᱢᱟᱫ ᱠᱚᱣᱟ, ᱡᱟᱦᱟᱸᱭᱟᱜ ᱫᱚ ᱡᱟᱢᱤᱱ ᱜᱮ ᱵᱟᱭ ᱧᱟᱢᱟ᱾ ᱩᱱᱠᱩ ᱦᱚᱸ ᱚᱵᱷᱤᱨᱟᱢ ᱮ ᱫᱷᱟᱹᱨ ᱞᱮᱫ ᱠᱚᱣᱟ᱾ ᱱᱚᱝᱠᱟᱱ ᱴᱮᱠᱱᱤᱠ ᱛᱟᱭ ᱛᱟᱦᱮᱸ ᱠᱟᱱᱟ᱾ 34 ᱵᱚᱪᱷᱚᱨᱮ ᱥᱟᱥᱚᱱ ᱞᱮᱫᱟ᱾ ᱩᱱᱠᱩ ᱵᱟᱢ ᱯᱷᱨᱚᱱᱴ ᱨᱮᱱ ᱚᱢᱤᱭᱚ ᱯᱟᱛᱨᱚ ᱞᱮᱠᱟᱱ ᱜᱩᱱᱰᱟ, ᱱᱩᱠᱩ ᱵᱟᱝ ᱵᱚᱛᱚᱨ ᱠᱟᱛᱮ ᱚᱸᱰᱮ ᱥᱟᱞᱛᱚᱲᱟ ᱥᱟᱵᱲᱟ ᱠᱚᱬ ᱨᱮ ᱚᱵᱷᱤᱨᱟᱢ ᱵᱮᱥᱨᱟ ᱯᱩᱨᱟᱹ ᱟᱵᱚᱣᱟᱜ ᱥᱮᱸᱜᱮᱞ ᱥᱮᱱᱟ ᱴᱨᱮᱱᱤᱝ ᱦᱩᱭ ᱦᱚᱪᱚ ᱞᱮᱫᱟ ᱯᱮ ᱢᱟᱦᱟ ᱨᱮᱱᱟᱜ᱾ ᱚᱠᱚᱭ ᱦᱚᱸ ᱡᱟᱦᱟᱸ ᱵᱟᱠᱚ ᱫᱟᱲᱮ ᱠᱟᱣᱫᱟ, ᱟᱜᱼᱥᱟᱨ ᱠᱟᱹᱯᱤ ᱛᱟᱞᱣᱟᱨ ᱟᱛᱮ 34 ᱵᱚᱪᱷᱚᱨ ᱨᱮᱱ ᱵᱟᱢ ᱯᱷᱨᱚᱱᱴ ᱱᱩᱭᱮ ᱦᱤᱞᱟᱹᱣ ᱩᱛᱟᱹᱨ ᱞᱮᱫᱮᱭᱟ᱾ ᱡᱟᱦᱟᱸᱭ ᱵᱟᱥᱩᱫᱮᱵ ᱟᱪᱟᱨᱭᱟ ᱞᱮᱠᱟᱱ ᱱᱮᱛᱟ, ᱱᱩᱠᱩ ᱵᱟᱠᱚ ᱫᱟᱲᱮᱭᱟᱜ ᱛᱟᱦᱮᱸ ᱠᱟᱱᱟ ᱚᱵᱷᱤᱨᱟᱢ ᱵᱮᱥᱨᱟ ᱪᱮᱛᱟᱱ ᱨᱮ ᱱᱚᱝᱠᱟᱱᱟᱜ ᱛᱤ ᱛᱩᱞ ᱞᱟᱹᱜᱤᱫ ᱛᱮ᱾ ᱟᱨ ᱛᱮᱦᱮᱧ ᱱᱩᱠᱩ ᱪᱩᱴᱤᱭᱟᱹ ᱯᱩᱴᱤᱭᱟᱹ ᱞᱮᱠᱟᱱ ᱠᱚ ᱱᱚᱣᱟ ᱵᱟᱝᱜᱟᱞ ᱨᱮ ᱥᱟᱞᱠᱷᱟᱱ ᱢᱩᱨᱢᱩ ᱠᱚ ᱟᱴᱚᱠᱮ ᱠᱟᱱᱟ᱾ ᱪᱮᱫᱟᱜ ᱠᱚ ᱟᱴᱚᱠ ᱫᱟᱲᱮᱭᱟᱭ ᱠᱟᱱᱟ? ᱩᱭᱦᱟᱹᱨ ᱞᱮᱠ ᱠᱟᱱ ᱛᱟᱵᱚᱱᱟ᱾ ᱛᱮᱦᱮᱧ ᱦᱤᱞᱳᱜ ᱚᱵᱷᱤᱨᱟᱢ ᱞᱮᱠᱟ ᱟᱵᱚ ᱢᱚᱱᱮᱭᱟ ᱵᱚ, ᱚᱵᱷᱤᱨᱟᱢ ᱞᱮᱠᱟ ᱡᱩᱫᱤ ᱵᱚᱱ ᱠᱟᱹᱢᱤᱭᱟ, ᱚᱵᱷᱤᱨᱟᱢᱟᱜ ᱩᱭᱦᱟᱹᱨ ᱡᱩᱫᱤ ᱛᱟᱦᱮᱱ ᱛᱟᱵᱚᱱᱟ, ᱯᱚᱥᱪᱤᱢ ᱵᱚᱨᱫᱷᱚᱢᱟᱱ ᱥᱮ ᱱᱚᱣᱟ ᱯᱩᱨᱩᱞᱤᱭᱟᱹ ᱨᱮᱱᱟᱜ ᱦᱩᱲᱟᱹ ᱥᱮ ᱡᱷᱟᱲᱜᱨᱟᱢ ᱥᱮ ᱢᱮᱫᱽᱱᱟᱯᱩᱨ, ᱚᱠᱟ ᱨᱮᱦᱚᱸ ᱱᱩᱭ ᱥᱟᱞᱠᱷᱟᱱ ᱢᱩᱨᱢᱩ ᱫᱚ ᱵᱟᱝ ᱠᱚ ᱟᱴᱚᱠ ᱫᱟᱲᱮᱭᱟᱭᱟ᱾ ᱪᱮᱫᱟᱜ? ᱱᱩᱠᱩ ᱥᱟᱞᱠᱷᱟᱱ ᱢᱩᱨᱢᱩ ᱠᱚ ᱟᱴᱚᱠᱮᱭᱟ᱾ ᱪᱮᱫ ᱱᱚᱝᱠᱟᱱᱟᱜ ᱠᱚ ᱠᱟᱹᱢᱤ ᱟᱠᱟᱫᱟ? ᱚᱱᱟ ᱨᱮᱱᱟᱜ ᱛᱮᱞᱟ ᱠᱚ ᱮᱢ ᱫᱟᱲᱮᱭᱟᱜᱼᱟ? ᱚᱠᱟᱨᱮ ᱥᱟᱞᱠᱷᱟᱱ ᱢᱩᱨᱢᱩ ᱟᱨ ᱚᱠᱟᱨᱮ ᱦᱤᱨᱟᱹᱞᱟᱞ ᱢᱚᱛᱤᱞᱟᱞ, ᱚᱠᱟᱨᱮ ᱨᱚᱛᱚᱱᱞᱟᱞ? ᱦᱚᱲᱮᱢ ᱟᱴᱚᱠ ᱫᱟᱲᱮᱭᱟᱭᱟ, ᱢᱮᱱᱠᱷᱟᱱ ᱠᱟᱹᱢᱤ ᱠᱟᱛᱮ ᱵᱟᱢ ᱩᱫᱩᱜ ᱫᱟᱲᱮᱭᱟᱜᱼᱟ᱾ ᱛᱚ ᱱᱩᱭ ᱚᱵᱷᱤᱨᱟᱢᱮ ᱛᱟᱦᱮᱸ ᱠᱟᱱᱟ ᱳᱯᱮᱱ ᱪᱮᱞᱮᱧᱡᱽ, ᱢᱟᱱᱮ ᱠᱷᱳᱞᱟ ᱠᱷᱩᱞᱤ ᱩᱱᱠᱩ ᱴᱷᱮᱱ ᱪᱮᱞᱮᱧᱡᱽ ᱮ ᱛᱟᱦᱮᱸ ᱠᱟᱱᱟ᱾ ᱚᱠᱚᱭ ᱡᱩᱫᱤ ᱦᱤᱢᱢᱚᱛ ᱢᱮᱱᱟᱜ ᱛᱟᱯᱮᱭᱟ, ᱢᱚᱭᱫᱟᱱ ᱨᱮ ᱯᱷᱮᱰᱚᱜ ᱯᱮ᱾ ᱚᱵᱷᱤᱨᱟᱢ ᱫᱚ ᱪᱤᱞᱤ ᱦᱚᱸ ᱵᱟᱭ ᱵᱚᱛᱚᱨ ᱠᱚᱣᱟ᱾ ᱞᱟᱹᱲᱦᱟᱹᱭ ᱞᱟᱹᱜᱤᱫ ᱛᱮᱭᱟᱨ ᱢᱤᱱᱟᱹᱧᱟ᱾ ᱱᱚᱝᱠᱟᱱ ᱵᱤᱨ ᱵᱟᱭᱟᱨ ᱛᱟᱦᱮᱸ ᱠᱟᱱᱟ ᱚᱵᱷᱤᱨᱟᱢ᱾ ᱤᱧ ᱯᱩᱨᱟᱹ ᱵᱟᱝᱜᱟᱞ, ᱵᱤᱦᱟᱨ, ᱩᱲᱤᱥᱥᱟ, ᱟᱥᱟᱢ, ᱵᱷᱩᱴᱟᱱ, ᱱᱩᱭ ᱥᱚᱸᱜᱮ ᱤᱧ ᱥᱟᱱᱟᱢ ᱞᱟᱹᱲᱦᱟᱹᱭ ᱨᱮ ᱜᱟᱛᱮᱧ ᱛᱟᱦᱮᱸ ᱠᱟᱱᱟ᱾ ᱡᱚᱠᱷᱚᱱ ᱱᱚᱣᱟ ᱯᱩᱨᱩᱞᱤᱭᱟᱹ, ᱵᱟᱸᱠᱩᱲᱟ, ᱢᱮᱫᱽᱱᱟᱯᱩᱨ, ᱢᱟᱱᱮ ᱚᱱᱟ ᱯᱩᱨᱵᱚ ᱯᱚᱥᱪᱤᱢ ᱟᱨ ᱡᱷᱟᱲᱜᱨᱟᱢ ᱡᱮᱞᱟ ᱨᱮ ᱢᱟᱣᱵᱟᱫᱤ ᱨᱮᱱᱟᱜ ᱛᱟᱱᱰᱚᱵ ᱪᱟᱞᱟᱣ ᱮᱱᱟ, ᱚᱵᱷᱤᱨᱟᱢ ᱵᱮᱥᱨᱟ ᱯᱷᱚᱭᱥᱟᱞᱟᱭ ᱦᱟᱛᱟᱣ ᱠᱮᱜᱼᱟ ᱡᱮ ᱱᱩᱠᱩ ᱟᱹᱫᱤᱵᱟᱹᱥᱤ, ᱱᱩᱠᱩ ᱫᱚ ᱤᱧ ᱨᱮᱱ ᱵᱚᱭᱦᱟ ᱠᱟᱱᱟ ᱠᱚ, ᱤᱧ ᱨᱮᱱ ᱵᱚᱝᱥᱚ ᱠᱟᱱᱟ ᱠᱚ, ᱱᱩᱠᱩ ᱪᱮᱛᱟᱱ ᱨᱮ ᱚᱱᱱᱟᱭ ᱚᱛᱛᱟᱪᱟᱨ ᱪᱟᱞᱟᱜᱼᱟ, ᱤᱧ ᱫᱚ ᱚᱲᱟᱜ ᱨᱮ ᱫᱩᱲᱩᱵ ᱠᱟᱛᱮ ᱵᱟᱹᱧ ᱛᱟᱦᱮᱱᱟ᱾ ᱛᱟᱛᱮ ᱡᱤᱣᱤ ᱪᱟᱞᱟᱜ ᱟᱨ ᱢᱟᱭᱟᱝ ᱞᱤᱸᱜᱤ, ᱚᱱᱟ ᱞᱟᱹᱜᱤᱫ ᱛᱮ ᱱᱩᱭ ᱚᱵᱷᱤᱨᱟᱢ ᱯᱷᱚᱭᱥᱟᱞᱟᱭ ᱦᱟᱛᱟᱣ ᱠᱮᱜᱼᱟ᱾ অবিলম্বে যৌথ বাহিনী প্রত্যাহার করতে হবে। মাওবাদীর নামে আদিবাসীদের উপর অন্যায় অত্যাচার বন্ধ করতে হবে। সিপিএমের হারমাদের অন্যায় অত্যাচার অবিলম্বে বন্ধ করতে হবে। ᱚᱱᱟ ᱞᱟᱹᱜᱤᱫ ᱛᱮ ᱱᱩᱭ ᱚᱵᱷᱤᱨᱟᱢ ᱯᱷᱟᱭᱥᱟᱞᱟᱭ ᱦᱟᱛᱟᱣ ᱞᱮᱫᱟ, ᱠᱟᱹᱢᱤ ᱠᱟᱛᱮ ᱱᱚᱣᱟ ᱚᱱᱱᱟᱭ ᱚᱛᱛᱟᱪᱟᱨ ᱞᱟᱹᱜᱤᱫ ᱱᱚᱣᱟ ᱵᱤᱨᱩᱫᱽ ᱨᱮ ᱞᱟᱲᱟᱣ ᱞᱮᱱᱟ᱾ ᱛᱚ ᱛᱮᱦᱮᱧ ᱟᱵᱚ ᱡᱩᱫᱤ ᱥᱟᱹᱨᱤᱜᱮ ᱟᱹᱰᱤᱜᱟᱱ ᱱᱮᱛᱟ ᱟᱵᱚᱨᱮᱱ ᱢᱮᱱᱟᱜ ᱠᱚᱣᱟ, ᱟᱹᱰᱤᱜᱟᱱ ᱞᱟᱹᱴᱩ ᱞᱟᱹᱴᱩ ᱯᱚᱫᱽ ᱦᱚᱸ ᱢᱮᱱᱟᱜᱼᱟ, ᱚᱠᱚᱭᱟᱜ ᱢᱚᱱᱮᱨᱮ ᱛᱮᱦᱮᱧ ᱡᱩᱫᱤ ᱥᱟᱹᱨᱤ ᱜᱮᱠᱚ ᱢᱮᱱ ᱜᱮᱭᱟ, ᱤᱧ ᱵᱟᱵᱟᱭ ᱦᱮᱡ ᱟᱠᱟᱱᱟ, ᱤᱧ ᱵᱟᱵᱟ ᱡᱩᱫᱤ ᱡᱚᱱᱚᱜ ᱢᱩᱰᱩ ᱠᱚ ᱩᱫᱩᱜ ᱟᱭᱟ, ᱤᱧ ᱵᱟᱵᱟ ᱡᱩᱫᱤ ᱩᱱᱤ ᱠᱚ ᱢᱩᱨᱫᱟ ᱵᱟᱫᱮᱭᱟ, ᱤᱧ ᱵᱟᱵᱟ ᱢᱟᱱ ᱥᱚᱢᱢᱟᱱ ᱡᱩᱫᱤ ᱱᱚᱰᱮ ᱵᱩᱦᱮᱞᱚᱜᱼᱟ ᱟᱨ ᱤᱧ ᱥᱮᱛᱟ ᱞᱮᱠᱟᱧ ᱛᱟᱦᱮᱱᱟ, ᱛᱟᱦᱞᱮ ᱥᱟᱞᱠᱷᱟᱱ ᱢᱩᱨᱢᱩ ᱱᱚᱰᱮ ᱨᱟᱡᱽ ᱫᱟᱲᱮᱭᱟᱜᱼᱟ? ᱚᱵᱷᱤᱨᱟᱢ ᱵᱟᱥᱨᱟᱣᱟᱜ ᱠᱩᱠᱢᱩ ᱯᱩᱨᱟᱹᱜᱼᱟ? ᱛᱤᱥ ᱦᱚᱸ ᱵᱟᱭ ᱦᱩᱭ ᱫᱟᱲᱮᱭᱟᱜᱼᱟ᱾ ᱧᱩᱛᱩᱢ ᱨᱮ ᱱᱮᱛᱟ, ᱢᱚᱱᱮ ᱡᱤᱣᱤ ᱵᱟᱝ ᱞᱚᱜ ᱛᱟᱢᱟ, ᱫᱤᱞ ᱫᱟᱲᱮ ᱵᱟᱭ ᱩᱰᱩᱠᱚᱜ ᱛᱟᱢᱟ, ᱛᱟᱹᱨᱩᱵ ᱞᱮᱠᱟ ᱵᱟᱢ ᱜᱟᱨᱡᱟᱣ ᱫᱟᱲᱮᱭᱟᱜᱼᱟ᱾ ᱟᱨ ᱟᱢ ᱢᱮᱱᱟᱢ, "ᱤᱧ ᱫᱚ ᱮᱠᱫᱚᱢ ᱯᱟᱠᱠᱟ ᱛᱟᱹᱨᱩᱵ ᱨᱮᱱ ᱵᱟᱪᱪᱟ ᱠᱟᱹᱱᱟᱹᱧ᱾" ᱛᱚ ᱛᱮᱦᱮᱧ ᱱᱚᱜᱼᱚ ᱱᱚᱣᱟ ᱠᱷᱟᱹᱛᱤᱨ ᱛᱮ ᱛᱮᱦᱮᱧ ᱥᱟᱞᱠᱷᱟᱱ ᱢᱩᱨᱢᱩ ᱱᱚᱣᱟ ᱵᱟᱝᱜᱟᱞᱮ ᱵᱚᱞᱚᱜ ᱠᱟᱱᱟ, ᱢᱮᱱᱠᱷᱟᱱ ᱱᱚᱜᱼᱚ ᱱᱚᱝᱠᱟᱱ ᱱᱮᱛᱟ ᱵᱟᱝᱛᱮ, ᱟᱵᱚᱣᱟᱜ ᱵᱤᱪᱟᱹᱨ ᱵᱟᱝᱛᱮ, ᱟᱵᱚᱣᱟᱜ ᱢᱚᱱᱮ ᱡᱤᱣᱤ ᱨᱮ ᱠᱮᱴᱮᱡ ᱵᱟᱝᱛᱮ, ᱩᱱ ᱢᱟᱨᱟᱝ ᱢᱤᱫᱴᱟᱝ ᱥᱟᱞᱠᱷᱟᱱ ᱢᱩᱨᱢᱩ ᱵᱚᱸᱜᱟ ᱞᱮᱠᱟᱱ ᱦᱚᱲ, ᱱᱩᱭ ᱟᱵᱚ ᱵᱚ ᱚᱯᱚᱢᱟᱱ ᱦᱚᱪᱚᱭ ᱠᱟᱱᱟ᱾ ᱟᱫᱚ ᱥᱟᱞᱠᱷᱟᱱ ᱢᱩᱨᱢᱩ ᱚᱯᱚᱢᱟᱱ ᱫᱚ ᱵᱟᱝ ᱠᱟᱱᱟ, ᱟᱹᱫᱤᱵᱟᱹᱥᱤᱭᱟᱜ ᱚᱯᱚᱢᱟᱱ ᱠᱟᱱᱟ, ᱚᱵᱷᱤᱨᱟᱢ ᱵᱮᱥᱨᱟ ᱚᱯᱚᱢᱟᱱ ᱠᱟᱱᱟ, ᱵᱟᱝᱜᱟᱞ ᱨᱮᱱᱟᱜ ᱚᱯᱚᱢᱟᱱ ᱠᱟᱱᱟ, ᱵᱷᱟᱨᱚᱛ ᱫᱤᱥᱚᱢ ᱨᱮᱱᱟᱜ ᱚᱯᱚᱢᱟᱱ ᱠᱟᱱᱟ᱾ ᱛᱚ ᱛᱮᱦᱮᱧ ᱡᱩᱫᱤ ᱟᱵᱚ ᱵᱚᱱ ᱩᱭᱦᱟᱹᱨᱟ, ᱟᱨᱮ ᱥᱤᱫᱩ ᱢᱩᱨᱢᱩ, ᱠᱟᱹᱱᱦᱩ ᱢᱩᱨᱢᱩ ᱛᱟᱠᱚ, ᱩᱱᱠᱩ ᱫᱚ ᱛᱟᱲᱟᱢ ᱛᱮ ᱦᱮᱡ ᱠᱟᱛᱮ ᱠᱳᱞᱠᱟᱛᱟ, ᱵᱷᱚᱜᱽᱱᱟᱰᱤ ᱠᱷᱚᱱ ᱠᱳᱞᱠᱟᱛᱟ ᱠᱚ ᱦᱮᱡ ᱞᱮᱱᱟ᱾ ᱤᱝᱨᱮᱡᱽ ᱥᱚᱨᱠᱟᱨᱟᱜ ᱫᱚ ᱵᱚᱱᱫᱩᱠ, ᱯᱤᱥᱛᱚᱞ ᱠᱟᱢᱟᱱ ᱛᱟᱦᱮᱸ ᱠᱟᱱᱟ, ᱱᱩᱠᱩ ᱫᱚ ᱟᱜ ᱥᱟᱨ ᱛᱮᱠᱚ ᱢᱚᱠᱟᱵᱤᱞᱟᱹ ᱞᱮᱫᱟ᱾ ᱪᱮᱫᱟᱜ? ᱱᱩᱠᱩᱣᱟᱜ ᱛᱟᱦᱮᱸ ᱠᱟᱱᱟ ᱩᱱᱠᱩᱣᱟᱜ ᱫᱤᱥᱚᱢ ᱫᱩᱞᱟᱹᱲ, ᱡᱟᱹᱛᱤ ᱫᱩᱞᱟᱹᱲ, ᱫᱷᱚᱨᱚᱢ ᱫᱩᱞᱟᱹᱲ᱾ ᱛᱚ ᱛᱮᱦᱮᱧ ᱟᱵᱚᱨᱮᱱ ᱠᱚ ᱦᱤᱨᱟᱞᱟᱞ ᱢᱚᱛᱤᱞᱟᱞ ᱟᱨ ᱩᱱᱠᱩ ᱚᱠᱚᱭ ᱨᱚᱲ ᱵᱟᱭ ᱵᱟᱲᱟᱭᱟ, ᱚᱠᱚᱭ ᱠᱟᱬᱟ, ᱚᱠᱚᱭ ᱠᱷᱚᱲᱫᱟ, ᱱᱩᱜᱼᱩ ᱱᱩᱠᱩᱣᱟᱜ ᱦᱩᱢᱠᱤ ᱛᱮ ᱵᱚᱛᱚᱨ ᱵᱚᱛᱚᱨ ᱛᱮᱵᱚᱱ ᱛᱷᱤᱨᱚᱜ ᱠᱟᱱᱟ᱾ ᱪᱮᱫᱟᱜ? ᱩᱱᱠᱩᱣᱟᱜ ᱜᱮ ᱱᱚᱰᱮ ᱫᱚ ᱨᱟᱡᱽ ᱪᱟᱞᱟᱜᱼᱟ᱾ ᱟᱵᱚ ᱫᱚ ᱪᱤᱞᱤ ᱦᱚᱸ ᱵᱟᱝ ᱠᱟᱱᱟ ᱵᱚ᱾ ᱩᱱᱤ ᱢᱩᱨᱫᱟᱵᱟᱫ ᱠᱮᱫᱟ, ᱡᱚᱱᱚᱜ ᱢᱩᱴᱤ ᱩᱫᱩᱜ ᱠᱮᱫᱟ, ᱟᱨ ᱤᱧ ᱫᱚᱧ ᱵᱚᱞᱚᱜᱼᱟ ᱚᱲᱟᱜ ᱛᱮ᱾ ᱱᱮᱛᱟ ᱡᱩᱫᱤ ᱱᱮᱛᱟ ᱞᱮᱠᱟᱢ ᱵᱮᱱᱟᱜᱼᱟ, ᱡᱚᱛᱷᱟᱛ ᱠᱚ ᱵᱚᱛᱚᱨᱟᱢᱟ᱾ ᱟᱨ ᱡᱚᱠᱷᱚᱱ ᱟᱢᱟᱜ ᱨᱚᱲ, ᱟᱲᱟᱝ, ᱥᱟᱦᱚᱥ, ᱱᱮᱛᱨᱤᱛᱵ ᱵᱟᱭ ᱛᱟᱦᱮᱱᱟ, ᱜᱚᱴᱟ ᱠᱚ ᱞᱟᱜᱟ ᱢᱮᱭᱟ᱾ ᱢᱚᱦᱟᱵᱷᱟᱨᱚᱛ ᱨᱮ ᱢᱮᱱᱟᱜᱼᱟ, ᱵᱤᱨ ᱵᱷᱳᱜᱽᱜᱟ ᱵᱚᱥᱩᱱᱫᱷᱚᱨᱟ᱾ ᱡᱟᱦᱟᱸᱭ ᱜᱮ ᱵᱤᱨᱟ, ᱚᱱᱟ ᱫᱷᱟᱹᱨᱛᱤ ᱨᱮ ᱨᱟᱡᱽ ᱫᱟᱲᱮᱭᱟᱜᱼᱟ᱾ ᱟᱨ ᱡᱟᱦᱟᱸᱭ ᱠᱟᱯᱩᱨᱩᱥ, ᱵᱷᱤᱨᱩ, ᱵᱟᱭ ᱦᱩᱭᱩᱜᱼᱟ᱾ ᱛᱚ ᱚᱱᱟ ᱞᱮᱠᱟᱛᱮ ᱛᱮᱦᱮᱧ ᱟᱹᱰᱤᱜᱟᱱ ᱟᱵᱚ ᱥᱟᱞᱠᱷᱟᱱ ᱢᱩᱨᱢᱩ, ᱥᱟᱞᱠᱷᱟᱱ ᱢᱩᱨᱢᱩ, ᱩᱱᱤ ᱟᱹᱜᱩ ᱞᱟᱭ ᱠᱷᱟᱡ ᱜᱮ ᱦᱩᱭᱩᱜᱼᱟ᱾ ᱟᱵᱚᱨᱮᱱ ᱯᱚᱱᱰᱤᱛ ᱨᱚᱜᱷᱩᱱᱟᱛᱷ ᱢᱩᱨᱢᱩᱭ ᱞᱟᱹᱭ ᱠᱮᱫᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢ, ᱫᱷᱚᱨᱚᱢ ᱢᱮᱱᱟᱜ ᱛᱟᱢ ᱠᱷᱟᱱ ᱟᱢ ᱦᱚᱸ ᱢᱮᱱᱟᱢ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱚᱠᱚᱭ ᱦᱚᱸ ᱵᱟᱭ ᱧᱮᱞᱟ, ᱟᱢ ᱜᱮᱢ ᱧᱮᱞᱟ᱾ ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ ᱚᱠᱚᱭ ᱦᱚᱸ ᱵᱟᱭ ᱧᱮᱞᱟ, ᱟᱢ ᱜᱮᱢ ᱧᱮᱞᱟ᱾ ᱛᱚ ᱟᱢᱟᱜ ᱚᱲᱟᱜ ᱢᱟᱱᱮ ᱟᱢᱟᱜ ᱯᱚᱥᱪᱤᱢ ᱵᱚᱨᱫᱷᱚᱢᱟᱱ ᱡᱮᱞᱟ, ᱟᱢᱟᱜ ᱯᱩᱨᱩᱞᱤᱭᱟᱹ ᱡᱮᱞᱟ, ᱟᱢᱟᱜ ᱡᱮᱛᱮ ᱡᱮᱞᱟ ᱢᱮᱱᱟᱜᱼᱟ, ᱱᱚᱰᱮ ᱦᱤᱡᱩᱜ ᱠᱟᱱᱟ᱾ ᱛᱚ ᱱᱚᱰᱮ ᱫᱚ ᱚᱠᱚᱭ? ᱱᱚᱰᱮ ᱫᱚ ᱱᱚᱰᱮᱱ ᱦᱚᱲ᱾ ᱛᱚ ᱱᱚᱰᱮᱱ ᱦᱚᱲ ᱡᱩᱫᱤ ᱟᱢᱨᱮᱱ ᱯᱮᱲᱟᱣᱟᱜ ᱢᱟᱹᱱ ᱵᱟᱢ ᱫᱚᱦᱚ ᱫᱟᱲᱮᱭᱟᱜᱼᱟ, ᱟᱨ ᱟᱢᱨᱮᱱ ᱜᱩᱨᱩᱣᱟᱜ ᱢᱟᱹᱱ ᱵᱟᱢ ᱫᱚᱦᱚ ᱫᱟᱲᱮᱭᱟᱜᱼᱟ, ᱛᱚ ᱪᱮᱫ ᱞᱮᱠᱟᱢ ᱱᱮᱛᱨᱤᱛᱵᱚᱭᱮᱫᱟ? ᱪᱮᱫ ᱞᱮᱠᱟ ᱱᱮᱛᱟᱜᱤᱨᱤᱢ ᱠᱚᱨᱟᱣ ᱮᱫᱟ? ᱟᱢᱟᱜ ᱚᱲᱟᱜ ᱨᱮ ᱯᱮᱲᱟᱭ ᱦᱤᱡᱩᱜᱼᱟ ᱟᱨ ᱟᱛᱳ ᱦᱚᱲ ᱠᱚ ᱚᱯᱚᱢᱟᱱᱮᱭᱟ, ᱟᱛᱳ ᱦᱚᱲ ᱩᱱᱤᱭᱟᱜ ᱥᱚᱢᱢᱟᱱ ᱠᱚ ᱪᱟᱵᱟᱭᱟ᱾ ᱟᱢᱟᱜ ᱵᱟᱧᱪᱟᱣ ᱠᱟᱛᱮ ᱞᱟᱵᱷ ᱪᱮᱫ? ᱚᱱᱠᱟᱱ ᱱᱮᱛᱟ ᱵᱮᱱᱟᱣ ᱠᱟᱛᱮ ᱞᱟᱵᱷ ᱪᱮᱫ? ᱱᱚᱣᱟ ᱩᱭᱦᱟᱹᱨ ᱦᱩᱭᱩᱜᱼᱟ᱾ ᱛᱚ ᱚᱱᱟᱛᱮ ᱤᱧ ᱢᱮᱱᱟ, ᱵᱟᱹᱲᱤᱡ ᱫᱚ ᱤᱧ ᱦᱚᱧ ᱵᱩᱡᱷᱟᱹᱣ ᱜᱮᱭᱟ᱾ ᱟᱨ ᱱᱤᱛ ᱱᱩᱭ ᱥᱟᱞᱠᱷᱟᱱ ᱢᱩᱨᱢᱩ ᱡᱚᱠᱷᱚᱱ ᱚᱯᱚᱢᱟᱱ ᱦᱩᱭᱱᱟ, ᱢᱚᱱᱮ ᱡᱤᱣᱤ ᱞᱚᱜ ᱠᱟᱱ ᱛᱟᱭᱟ᱾ ᱟᱹᱰᱤ ᱜᱟᱱ ᱱᱮᱛᱟ ᱵᱚᱱ ᱛᱟᱦᱮᱱ ᱜᱮᱭᱟ, ᱤᱧ ᱦᱚᱸ ᱩᱱᱤ ᱫᱤᱥᱚᱢ ᱯᱟᱨᱜᱟᱱᱟᱭ ᱵᱮᱱᱟᱣ ᱞᱤᱫᱤᱧᱟ, ᱢᱮᱱᱠᱷᱟᱱ ᱟᱵᱚ ᱛᱟᱞᱟᱨᱮ ᱱᱤᱛ ᱱᱚᱝᱠᱟᱱ ᱠᱟᱛᱷᱟ ᱦᱤᱡᱩᱜ ᱠᱟᱱᱟ, ᱦᱤᱸᱥᱟᱹ ᱥᱩᱭᱟᱹ, ᱦᱤᱸᱥᱟᱹ ᱥᱩᱭᱟᱹ, ᱦᱤᱸᱥᱟᱹ ᱥᱩᱭᱟᱹ ᱠᱟᱨᱚᱱ ᱛᱮᱜᱮ ᱱᱚᱣᱟ ᱦᱩᱭᱩᱜ ᱠᱟᱱᱟ᱾ ᱪᱮᱫᱟᱜ? ᱡᱚᱠᱷᱚᱱ ᱢᱤᱫᱴᱟᱝ ᱱᱮᱛᱟ ᱯᱨᱳᱜᱨᱟᱢᱮ ᱥᱮᱴᱤᱝᱟ, ᱩᱱᱤ ᱨᱮᱱ ᱜᱟᱛᱮ ᱠᱚ ᱡᱩᱫᱤ ᱱᱚᱣᱟ ᱫᱟᱭᱤᱛᱛᱚ ᱵᱟᱭ ᱦᱟᱹᱴᱤᱧ ᱟᱠᱚᱣᱟ, ᱫᱩᱞᱟᱹᱲ ᱥᱟᱞᱟᱜ ᱡᱩᱫᱤ ᱩᱱᱤ ᱵᱟᱭ ᱜᱟᱛᱮ ᱠᱚᱣᱟ, ᱡᱩᱢᱤᱫ ᱠᱟᱛᱮ ᱡᱩᱫᱤ ᱠᱟᱹᱢᱤ ᱵᱟᱭ ᱥᱟᱠᱥᱮᱥᱟ, ᱩᱱᱤ ᱫᱚᱠᱚ ᱱᱚᱝᱠᱟ ᱠᱚ ᱞᱟᱜᱟᱭᱮ ᱜᱮᱭᱟ, ᱞᱟᱜᱟ ᱦᱚᱪᱚ ᱜᱮᱭᱟᱭ᱾ ᱛᱚ ᱚᱱᱟ ᱞᱟᱹᱜᱤᱫ ᱛᱮᱧ ᱢᱮᱱᱟ, ᱥᱟᱹᱨᱤᱜᱮ ᱡᱩᱫᱤ ᱥᱟᱞᱠᱷᱟᱱ ᱢᱩᱨᱢᱩᱣᱟᱜ ᱠᱩᱠᱢᱩ ᱥᱟᱹᱨᱤ ᱥᱟᱱᱟ ᱵᱚᱱᱟ, ᱥᱟᱹᱨᱤ ᱱᱮᱛᱨᱤᱛᱵ ᱡᱩᱫᱤ ᱵᱚᱱ ᱮᱢᱟ, ᱡᱚᱛᱷᱟᱛ ᱵᱚ ᱫᱟᱲᱮᱭᱟᱜᱼᱟ᱾ ᱠᱟᱨᱚᱱ ᱚᱵᱷᱤᱨᱟᱢ ᱵᱮᱥᱨᱟ ᱢᱤᱫ ᱦᱚᱲᱮ ᱛᱟᱦᱮᱸ ᱠᱟᱱᱟ᱾ ᱩᱱᱤ ᱢᱤᱫ ᱦᱚᱲ ᱡᱩᱫᱤ ᱱᱚᱣᱟ ᱫᱩᱢᱫᱩᱢᱤ ᱟᱛᱳ ᱨᱮ ᱦᱮᱡ ᱠᱟᱛᱮ, ᱥᱟᱱᱟᱢ ᱦᱚᱲ ᱵᱩᱡᱷᱟᱹᱣ ᱠᱟᱛᱮ, ᱡᱩᱢᱤᱫ ᱠᱟᱛᱮ ᱡᱩᱫᱤ ᱱᱚᱰᱮᱱᱟᱜ ᱞᱟᱠᱪᱟᱨ, ᱟᱹᱨᱤᱪᱟᱹᱞᱤ, ᱮᱱᱮᱡ ᱥᱮᱨᱮᱧ, ᱱᱚᱰᱮᱱᱟᱜ ᱢᱚᱦᱤᱞᱟ ᱠᱚᱣᱟᱜ ᱡᱟᱦᱟᱸ ᱡᱟᱦᱮᱨ ᱥᱟᱶᱛᱮ ᱥᱟᱱᱟᱢ ᱞᱮᱠᱟᱱᱟᱜ ᱚᱫᱷᱤᱠᱟᱨ ᱪᱟᱞᱟᱜ ᱨᱮᱱᱟᱜ ᱱᱚᱜᱼᱚᱭ ᱦᱟᱹᱥᱤᱞ ᱫᱟᱲᱮᱭᱟᱜᱼᱟ, ᱟᱵᱚ ᱪᱮᱫᱟᱜ ᱵᱟᱵᱚ ᱫᱟᱲᱮᱭᱟᱜᱼᱟ? ᱟᱵᱚ ᱩᱭᱦᱟᱹᱨ ᱦᱩᱭᱩᱜ ᱛᱟᱵᱚᱱᱟ᱾ ᱚᱵᱷᱤᱨᱟᱢ ᱵᱮᱥᱨᱟ ᱦᱚᱸ ᱢᱤᱫᱴᱟᱝ ᱦᱚᱲ ᱠᱟᱱᱟᱭ, ᱥᱟᱞᱠᱷᱟᱱ ᱢᱩᱨᱢᱩ ᱦᱚᱸ ᱢᱤᱫᱴᱟᱝ ᱦᱚᱲ ᱠᱟᱱᱟᱭ᱾ ᱡᱟᱦᱟᱸᱭᱟᱜ ᱩᱭᱦᱟᱹᱨ ᱜᱮ ᱩᱱ ᱢᱟᱨᱟᱝ ᱵᱟᱭ ᱛᱟᱦᱮᱱᱟ, ᱩᱱ ᱢᱟᱨᱟᱝ ᱦᱚᱲ ᱵᱟᱭ ᱵᱮᱱᱟᱣ ᱫᱟᱲᱮᱭᱟᱜᱼᱟ᱾ ᱡᱟᱦᱟᱸᱭᱟᱜ ᱩᱭᱦᱟᱹᱨ ᱦᱩᱰᱤᱧ ᱛᱟᱭᱟ, ᱡᱟᱦᱟᱸᱭ ᱢᱮᱱᱟ, "ᱤᱧᱟᱹᱜ ᱥᱟᱨᱛᱷᱚᱧ ᱥᱤᱫᱽᱫᱷᱤᱭᱟ, ᱤᱧᱟᱹᱜ ᱥᱟᱨᱛᱷᱚ ᱪᱤᱠᱟᱹᱛᱮ ᱯᱩᱨᱟᱹᱜᱼᱟ", ᱚᱱᱟ ᱞᱟᱹᱜᱤᱫ ᱩᱭᱦᱟᱹᱨᱟ, ᱩᱱᱤ ᱫᱚ ᱛᱤᱥ ᱦᱚᱸ ᱢᱟᱱ ᱥᱚᱢᱢᱟᱱ ᱵᱟᱭ ᱧᱮᱞᱟ᱾ ᱟᱲᱟᱜ ᱥᱟᱠᱟᱢ ᱞᱮᱠᱟ ᱡᱟᱦᱟᱸᱭ ᱫᱚ 1 ᱴᱟᱠᱟ, 2 ᱴᱟᱠᱟ ᱥᱚᱥᱛᱟ ᱯᱚᱥᱛᱟ ᱵᱩᱞᱩᱝ ᱵᱚᱥᱛᱟ ᱛᱮ ᱟᱹᱠᱷᱨᱤᱧᱚᱜᱼᱟ, ᱩᱱᱤᱭᱟᱜ ᱳᱡᱚᱱ ᱫᱚ ᱟᱹᱰᱤ ᱞᱟᱜᱮ ᱦᱚᱲ ᱠᱚ ᱵᱩᱡᱽ ᱧᱟᱢᱟ ᱡᱮ ᱱᱩᱭ ᱫᱚ ᱚᱠᱟ ᱞᱮᱠᱟᱱᱤᱡ ᱠᱟᱱᱟᱭ᱾ ᱟᱫᱚ ᱚᱱᱟᱛᱤᱧ ᱢᱮᱱᱟ, ᱚᱵᱷᱤᱨᱟᱢ ᱵᱮᱥᱨᱟ ᱞᱚᱠᱠᱷᱚ ᱫᱚ ᱴᱟᱠᱟ ᱯᱚᱭᱥᱟ ᱚᱲᱟᱜ ᱫᱩᱣᱟᱹᱨ ᱫᱚ ᱵᱟᱭ ᱛᱟᱦᱮᱸ ᱠᱟᱱᱟ᱾ ᱱᱩᱭᱟᱜ ᱛᱟᱦᱮᱸ ᱠᱟᱱᱟ ᱡᱮ ᱤᱧᱟᱹᱜ ᱨᱚᱲ, ᱥᱟᱱᱛᱟᱲᱤ ᱯᱟᱹᱨᱥᱤ᱾ ᱱᱩᱭ ᱢᱤᱫᱴᱟᱝ ᱢᱟᱪᱮᱫ ᱦᱩᱭ ᱠᱟᱛᱮ ᱱᱩᱭ ᱵᱟᱲᱟᱭ ᱠᱟᱱ ᱛᱟᱦᱮᱸ ᱠᱟᱱᱟᱭ, ᱵᱤᱫᱽᱫᱟᱱ ᱠᱚᱠᱚ ᱞᱟᱹᱭ ᱠᱟᱫᱟ, ᱥᱮ ᱨᱚᱵᱤᱱᱫᱨᱚᱱᱟᱛᱷ ᱴᱷᱟᱠᱩᱨᱮ ᱞᱟᱹᱭ ᱠᱟᱫᱟ, "ᱢᱟᱛᱨᱤ ᱵᱷᱟᱥᱟ ᱢᱟᱛᱨᱤ ᱫᱩᱜᱽᱫᱷᱚ ᱥᱚᱢᱚ", ᱟᱭᱳ ᱟᱲᱟᱝ ᱫᱚ ᱮᱸᱜᱟᱛ ᱛᱚᱣᱟ ᱥᱚᱢᱟᱱ ᱜᱮᱭᱟ᱾ ᱟᱨ ᱛᱤᱦᱤᱧ ᱱᱚᱣᱟ ᱫᱷᱟᱹᱨᱛᱤ ᱨᱮ ᱮᱴᱟᱜ ᱯᱟᱹᱨᱥᱤ ᱢᱮᱱᱟᱜᱼᱟ, ᱵᱟᱝᱞᱟ, ᱦᱤᱱᱫᱤ, ᱩᱲᱤᱭᱟ, ᱛᱮᱞᱜᱩ, ᱛᱟᱢᱤᱞ, ᱜᱩᱡᱽᱨᱟᱴᱤ, ᱢᱟᱨᱟᱴᱷᱤ, ᱥᱟᱱᱟᱢ ᱯᱟᱹᱨᱥᱤ ᱛᱮ ᱥᱠᱩᱞ ᱠᱚᱞᱮᱡᱽ ᱨᱮ ᱚᱞ ᱯᱟᱲᱦᱟᱣ ᱦᱩᱭᱩᱜᱼᱟ, ᱚᱯᱷᱤᱥ ᱟᱫᱟᱞᱚᱛ ᱨᱮ, ᱠᱳᱨᱴ ᱠᱟᱪᱷᱟᱹᱨᱤ ᱨᱮ ᱵᱤᱪᱟᱹᱨᱮᱢ ᱧᱟᱢᱟ, ᱨᱮᱰᱤᱭᱳ ᱴᱮᱞᱤᱵᱷᱤᱥᱚᱱ ᱨᱮ, ᱩᱱᱠᱩᱣᱟᱜ ᱛᱮ ᱥᱤᱱᱮᱢᱟ, ᱠᱷᱚᱵᱚᱨ ᱠᱟᱜᱚᱡᱽ, ᱡᱮᱛᱮ ᱞᱮᱠᱟᱱᱟᱜ ᱜᱮ ᱫᱷᱚᱨᱚᱢ ᱯᱨᱚᱪᱟᱨᱚᱜᱼᱟ᱾ ᱩᱱᱠᱩ ᱨᱮᱱ ᱫᱷᱚᱨᱚᱢ ᱜᱩᱨᱩ ᱠᱚᱣᱟᱜ ᱢᱟᱹᱱ ᱢᱮᱱᱟᱜᱼᱟ᱾ ᱟᱵᱚᱨᱮᱱ ᱢᱟᱹᱡᱷᱤ ᱱᱟᱭᱠᱮ ᱠᱚᱣᱟᱜ ᱵᱟᱹᱱᱩᱜᱼᱟ, ᱟᱵᱚᱣᱟᱜ ᱵᱟᱦᱟ ᱥᱚᱦᱨᱟᱭ ᱨᱮᱱᱟᱜ ᱵᱟᱹᱱᱩᱜᱼᱟ, ᱟᱵᱚᱨᱮᱱ ᱢᱟᱨᱟᱝ ᱵᱩᱨᱩ ᱡᱟᱦᱮᱨ ᱟᱭᱳᱣᱟᱜ ᱵᱟᱹᱱᱩᱜᱼᱟ, ᱟᱵᱚᱣᱟᱜ ᱢᱟᱹᱡᱷᱤ ᱛᱷᱟᱱ ᱡᱟᱦᱮᱨ ᱛᱷᱟᱱ ᱨᱮᱱᱟᱜ ᱵᱟᱹᱱᱩᱜᱼᱟ, ᱟᱵᱚᱣᱟᱜ ᱥᱟᱱᱛᱟᱲᱤ ᱯᱟᱹᱨᱥᱤ ᱨᱮᱱᱟᱜ ᱵᱟᱹᱱᱩᱜᱼᱟ᱾ ᱚᱱᱟ ᱞᱟᱹᱜᱤᱫ ᱛᱮ ᱩᱱᱤ ᱥᱠᱩᱞ ᱨᱮ ᱡᱚᱠᱷᱚᱱ ᱠᱚ ᱢᱮᱛᱟ ᱫᱮᱭᱟ, "ᱦᱚᱸ ᱚᱵᱷᱤᱨᱟᱢ, ᱛᱳᱢᱟᱫᱮᱨ ᱛᱚ ᱥᱟᱱᱛᱟᱞᱤ ᱵᱷᱟᱥᱟ ᱟᱪᱷᱮ, ᱛᱚ ᱛᱳᱢᱟᱫᱮᱨ ᱥᱟᱱᱛᱟᱞᱤ ᱵᱷᱟᱥᱟ ᱛᱚ ᱥᱚᱨᱠᱟᱨ ᱢᱟᱱᱪᱷᱮ ᱱᱟ, ᱛᱚ ᱛᱳᱢᱨᱟ ᱢᱟᱥᱴᱟᱨ ᱦᱚᱭᱮ ᱛᱳᱢᱟᱫᱮᱨ ᱵᱷᱟᱥᱟᱨ ᱡᱚᱱᱱᱚ ᱠᱤ ᱠᱚᱨᱞᱮ?" ᱩᱱ ᱡᱚᱠᱷᱚᱱ ᱩᱱᱤ ᱥᱚᱯᱚᱛ ᱮ ᱦᱟᱛᱟᱣ ᱞᱮᱫᱟ, ᱡᱚᱵ ᱛᱚᱠ ᱥᱟᱱᱛᱟᱞᱤ ᱯᱟᱹᱨᱥᱤ ᱵᱟᱹᱧ ᱡᱤᱛᱠᱟᱹᱨᱟ, ᱩᱱ ᱫᱷᱟᱹᱵᱤᱡ ᱞᱟᱹᱠᱛᱤ ᱯᱟᱲᱟᱜ ᱠᱷᱟᱱ ᱪᱟᱹᱠᱨᱤ ᱦᱚᱸᱧ ᱵᱟᱹᱜᱤᱭᱟᱜᱼᱟ᱾ ᱟᱨ ᱱᱩᱭ ᱚᱵᱷᱤᱨᱟᱢ ᱥᱟᱱᱛᱟᱲᱤ ᱯᱟᱹᱨᱥᱤ ᱞᱟᱹᱜᱤᱫ ᱯᱚᱱᱰᱤᱛ ᱨᱚᱜᱷᱩᱱᱟᱛᱷ ᱢᱩᱨᱢᱩ ᱴᱷᱮᱱ ᱪᱮᱞᱟ ᱦᱚᱸᱭ ᱵᱮᱱᱟᱣ ᱞᱮᱱᱟ᱾ ᱟᱨ ᱞᱟᱞᱯᱩᱨ ᱨᱮ, ᱞᱟᱞᱯᱩᱨ ᱴᱮᱞᱤᱠᱚᱢ ᱢᱚᱭᱫᱟᱱ ᱠᱷᱚᱱ ᱡᱟᱦᱟᱸ ᱛᱤᱥ 1979 ᱥᱟᱞ ᱨᱮ ᱠᱮᱸᱫᱽᱵᱚᱱᱟ ᱰᱟᱹᱦᱤ ᱨᱮ ᱯᱚᱱᱰᱤᱛ ᱨᱚᱜᱷᱩᱱᱟᱛᱷ ᱢᱩᱨᱢᱩ ᱡᱳᱛᱤ ᱵᱚᱥᱩ ᱡᱟᱦᱟᱸ ᱨᱮ ᱛᱟᱢᱵᱟ ᱯᱟᱴᱟᱭ ᱪᱟᱞ ᱟᱫᱮ ᱛᱟᱦᱮᱸ ᱠᱟᱱᱟ, ᱩᱱ ᱦᱚᱸ ᱚᱵᱷᱤᱨᱟᱢ ᱵᱮᱥᱨᱟ ᱱᱩᱭ ᱯᱚᱱᱰᱤᱛ ᱨᱚᱜᱷᱩᱱᱟᱛᱷ ᱢᱩᱨᱢᱩ ᱥᱟᱵ ᱠᱟᱛᱮ ᱚᱸᱰᱮ ᱤᱫᱤ ᱞᱮᱫᱮᱭᱟ᱾ ᱚᱱᱟ ᱨᱮᱱᱟᱜ ᱤᱛᱤᱦᱟᱥ ᱚᱵᱷᱤᱨᱟᱢ ᱵᱮᱥᱨᱟ ᱢᱚᱱᱮ ᱡᱤᱣᱤ ᱨᱮ ᱜᱟᱛᱷᱟᱣ ᱛᱟᱦᱮᱸ ᱠᱟᱱᱟ᱾ ᱚᱱᱟ ᱞᱟᱹᱜᱤᱫ ᱛᱮ ᱛᱤᱦᱤᱧ ᱱᱩᱭ ᱚᱵᱷᱤᱨᱟᱢ, ᱱᱩᱭ ᱫᱚ ᱛᱟᱹᱨᱩᱵ ᱞᱮᱠᱟᱱᱤᱡ ᱮ ᱛᱟᱦᱮᱸ ᱠᱟᱱᱟ᱾ ᱛᱟᱹᱨᱩᱵ ᱪᱮᱫ ᱞᱮᱠᱟ? ᱛᱤᱥ ᱦᱚᱸ ᱵᱟᱭ ᱵᱟᱹᱪᱩᱜᱼᱟ᱾ ᱥᱟᱢᱟᱝ ᱨᱮ ᱡᱩᱫᱤ ᱡᱟᱦᱟᱸᱭ ᱩᱱᱤ ᱥᱚᱸᱜᱮ ᱞᱟᱹᱲᱦᱟᱹᱭᱟ, ᱞᱟᱹᱠᱛᱤ ᱯᱟᱲᱟᱜ ᱠᱷᱟᱱ ᱚᱨ ᱪᱤᱨᱟᱹ ᱠᱟᱛᱮ ᱡᱚᱢᱮᱫᱮᱭᱟ᱾ ᱮᱱ ᱨᱮᱦᱚᱸ ᱛᱟᱭᱚᱢ ᱥᱮᱫ ᱫᱚ ᱵᱟᱭ ᱵᱟᱹᱪᱩᱜᱼᱟ᱾ ᱚᱵᱷᱤᱨᱟᱢ ᱦᱚᱸ ᱱᱚᱝᱠᱟ ᱜᱮ ᱞᱟᱹᱭ ᱞᱮᱫᱟ, ᱞᱟᱹᱲᱦᱟᱹᱭᱟᱹᱧ, ᱫᱚᱨᱠᱟᱨ ᱦᱩᱭᱩᱜ ᱠᱷᱟᱡ ᱫᱚ ᱯᱩᱨᱟᱹ ᱚᱯᱟᱨᱮᱥᱚᱱ ᱢᱟᱱᱮᱧ ᱥᱟᱯᱷᱟ ᱤᱫᱤᱭᱟ, ᱮᱱ ᱨᱮᱦᱚᱸ ᱚᱵᱷᱤᱨᱟᱢ ᱵᱟᱭ ᱵᱟᱹᱪᱩᱜᱼᱟ, ᱡᱤᱣᱤ ᱪᱟᱞᱟᱜ ᱟᱨ ᱢᱟᱭᱟᱝ ᱞᱟᱹᱜᱤᱫ᱾ ᱱᱚᱝᱠᱟᱱᱮ ᱛᱟᱦᱮᱸ ᱠᱟᱱᱟ ᱚᱵᱷᱤᱨᱟᱢ᱾ ᱛᱚ ᱤᱧ ᱚᱱᱟᱜᱤᱧ ᱢᱮᱱᱟ, ᱛᱮᱦᱮᱧ ᱡᱩᱫᱤ ᱥᱟᱞᱠᱷᱟᱱ ᱢᱩᱨᱢᱩᱣᱟᱜ ᱠᱟᱹᱢᱤ ᱟᱵᱚ ᱯᱩᱨᱟᱹᱣ ᱥᱟᱱᱟ ᱵᱚᱱᱟ, ᱥᱟᱞᱠᱷᱟᱱ ᱢᱩᱨᱢᱩᱣᱟᱜ ᱢᱮᱜᱟ ᱯᱨᱚᱡᱮᱠᱴ ᱡᱩᱫᱤ ᱟᱵᱚ ᱱᱚᱣᱟ ᱯᱩᱨᱟᱹᱣ ᱥᱟᱱᱟ ᱵᱚᱱᱟ, ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱡᱩᱫᱤ ᱟᱵᱚ ᱡᱤᱛᱠᱟᱹᱨ ᱥᱟᱱᱟ ᱵᱚᱱᱟ, ᱛᱟᱦᱞᱮ ᱟᱵᱚᱣᱟᱜ ᱢᱚᱱᱮ ᱡᱤᱣᱤ ᱠᱮᱴᱮᱡ ᱦᱩᱭᱩᱜᱼᱟ᱾ ᱟᱢᱟᱜ ᱢᱚᱱᱮ ᱵᱟᱢ ᱠᱮᱴᱮᱡᱟ, ᱟᱢᱨᱮᱱ ᱜᱤᱫᱟᱹᱨ ᱯᱤᱫᱟᱹᱨ ᱪᱮᱫ ᱥᱟᱦᱚᱥ ᱮᱢ ᱮᱢᱟ ᱠᱚᱣᱟ? ᱩᱱᱠᱩ ᱢᱟ ᱛᱟᱹᱦᱩ ᱠᱚ ᱵᱚᱛᱚᱨᱚᱜ ᱜᱮᱭᱟ᱾ ᱢᱟᱹᱞᱤᱠ ᱡᱩᱫᱤᱢ ᱵᱚᱛᱚᱨᱚᱜᱼᱟ, ᱱᱮᱛᱟ ᱡᱩᱫᱤᱢ ᱵᱚᱛᱚᱨᱚᱜᱼᱟ, ᱡᱚᱱᱛᱟ ᱫᱚ ᱪᱮᱫ ᱠᱚ ᱪᱤᱠᱟᱹᱭᱟ? ᱚᱱᱟᱛᱮ ᱤᱧ ᱢᱮᱱᱟ, ᱱᱤᱛ ᱡᱩᱫᱤ ᱱᱮᱛᱟ ᱵᱚ ᱴᱷᱤᱠᱚᱜᱼᱟ, ᱡᱚᱱᱛᱟ ᱫᱚᱠᱚ ᱴᱷᱤᱠᱚᱜ ᱜᱮᱭᱟ᱾ ᱚᱱᱟ ᱞᱟᱹᱜᱤᱫ ᱤᱧ ᱟᱨ ᱵᱟᱹᱲᱛᱤ ᱵᱟᱹᱧ ᱢᱮᱱᱟ᱾ ᱱᱤᱛ ᱦᱩᱭᱩᱜ ᱠᱟᱱᱟ ᱚᱵᱷᱤᱨᱟᱢᱟᱜ ᱠᱩᱠᱢᱩ ᱥᱟᱹᱨᱤ ᱦᱚᱪᱚᱭ ᱞᱟᱹᱜᱤᱫ᱾ ᱥᱟᱹᱨᱤ ᱜᱮ ᱡᱩᱫᱤ ᱚᱵᱷᱤᱨᱟᱢ ᱞᱮᱠᱟ ᱞᱟᱹᱠᱛᱤ ᱯᱟᱲᱟᱜ ᱠᱷᱟᱱ, ᱟᱵᱚ ᱡᱮᱛᱮᱭᱟᱜ ᱫᱮᱭᱟ ᱦᱩᱭᱩᱜᱼᱟ, ᱱᱤᱡᱮᱨᱟᱜ ᱥᱩᱠ, ᱱᱤᱡᱮᱨᱟᱜ ᱟᱹᱰᱤ ᱢᱟᱨᱟᱝ ᱱᱚᱝᱠᱟᱱᱟᱜ ᱥᱚᱝᱥᱟᱨ, ᱱᱤᱭᱟᱹ ᱠᱚᱦᱚᱸ ᱵᱟᱹᱜᱤᱭᱟᱜ ᱛᱮ ᱦᱩᱭᱩᱜᱼᱟ᱾ ᱛᱚ ᱱᱩᱱᱟᱹᱜ ᱫᱷᱟᱹᱵᱤᱡ ᱮᱢ ᱩᱭᱦᱟᱹᱨ ᱟᱹᱱᱤᱡ ᱟᱹᱰᱤ ᱢᱟᱨᱟᱝ ᱮᱢ ᱠᱟᱹᱢᱤ ᱫᱟᱲᱮᱭᱟᱜᱼᱟ᱾ ᱛᱚ ᱚᱱᱟᱛᱮ ᱤᱧ ᱱᱤᱭᱟᱹᱜᱤᱧ ᱢᱮᱱᱟ, ᱱᱤᱛᱚᱜ ᱥᱟᱹᱨᱤᱜᱮ ᱱᱩᱭ ᱚᱵᱷᱤᱨᱟᱢ ᱛᱤᱦᱤᱧ ᱱᱚᱝᱠᱟᱭ ᱛᱟᱦᱮᱸ ᱠᱟᱱᱛᱮ ᱱᱚᱣᱟ ᱫᱤᱱ ᱨᱮᱵᱚᱱ ᱩᱭᱦᱟᱹᱨ ᱠᱟᱱᱟ᱾ ᱟᱨ ᱱᱩᱭᱟᱜ ᱠᱩᱠᱢᱩ ᱥᱟᱹᱨᱤ ᱞᱟᱹᱜᱤᱫ ᱛᱮ ᱟᱹᱰᱤ ᱜᱟᱱ ᱦᱚᱲ ᱚᱵᱷᱤᱨᱟᱢᱮ ᱛᱟᱦᱮᱸ ᱠᱟᱱᱟ, ᱢᱟᱱᱮ ᱚᱵᱷᱤᱨᱟᱢ ᱡᱩᱫᱤ ᱚᱠᱚᱭ ᱠᱟᱛᱷᱟᱭ ᱮᱢᱟᱭᱟ, ᱚᱵᱷᱤᱨᱟᱢᱟᱜ ᱛᱤ ᱢᱤᱫ ᱫᱷᱟᱣ ᱡᱩᱫᱤ ᱥᱟᱵ ᱠᱮᱫᱟ, ᱩᱱᱤ ᱦᱚᱲ ᱵᱟᱝ ᱵᱩᱡᱷᱟᱹᱣᱟ ᱤᱧ ᱫᱚᱧ ᱵᱟᱧᱪᱟᱜ ᱠᱟᱱ ᱜᱮᱭᱟ, ᱠᱟᱨᱚᱱ ᱚᱵᱷᱤᱨᱟᱢ ᱤᱧ ᱥᱟᱦᱚᱥ ᱮ ᱮᱢ ᱟᱠᱟᱫᱤᱧᱟ, ᱚᱵᱷᱤᱨᱟᱢᱟᱜ ᱛᱤ ᱨᱮ ᱤᱧ ᱫᱚ ᱢᱤᱱᱟᱹᱧᱟ, ᱠᱟᱨᱚᱱ ᱤᱧ ᱫᱚ ᱚᱵᱷᱤᱨᱟᱢ ᱨᱮᱱ ᱦᱚᱲ᱾ ᱢᱤᱫ ᱫᱷᱟᱣ ᱡᱩᱫᱤ ᱡᱟᱦᱟᱸᱭ ᱵᱤᱥᱥᱟᱹᱥ ᱮ ᱮᱢᱟ ᱫᱮᱭᱟ, ᱛᱟᱛᱮ ᱡᱤᱣᱤ ᱪᱟᱞᱟᱜ ᱨᱮᱦᱚᱸ 1 ᱴᱟᱠᱟ, 2 ᱴᱟᱠᱟ, 1 ᱞᱟᱠᱷ, 2 ᱞᱟᱠᱷ ᱛᱮ ᱚᱵᱷᱤᱨᱟᱢ ᱵᱟᱭ ᱟᱹᱠᱷᱨᱤᱧ ᱟᱠᱟᱱᱟ, ᱵᱟᱭ ᱵᱚᱛᱚᱨ ᱞᱮᱱᱟ᱾ ᱢᱮᱱᱠᱷᱟᱱ ᱱᱤᱛ ᱦᱚᱲ ᱠᱚ ᱵᱚᱛᱚᱨᱚᱜ ᱠᱟᱱᱟ, ᱤᱧᱟᱜ ᱱᱚᱣᱟᱧ ᱢᱮᱱᱟ, ᱱᱚᱰᱮ ᱠᱷᱚᱱ ᱠᱚ ᱞᱟᱜᱟᱧᱟ, ᱱᱩᱠᱩ ᱠᱚ ᱫᱟᱞᱮᱧᱟ, ᱱᱩᱠᱩ ᱠᱚ ᱜᱚᱡᱮᱧᱟ᱾ ᱟᱨ ᱴᱟᱠᱟ ᱡᱩᱫᱤ ᱵᱟᱹᱧ ᱦᱟᱛᱟᱣ ᱠᱷᱟᱡ, ᱤᱧ ᱨᱮᱱ ᱯᱚᱨᱤᱵᱟᱨ ᱨᱮ ᱱᱤᱛᱚᱜ ᱨᱩᱣᱟᱹᱜ ᱠᱟᱱᱟ, ᱤᱧ ᱱᱤᱛᱚᱜ ᱚᱲᱟᱜ ᱵᱟᱹᱱᱩᱜ ᱛᱤᱧᱟᱹ, ᱤᱧ ᱱᱤᱛᱚᱜ ᱜᱟᱹᱰᱤ ᱵᱟᱹᱧ ᱠᱤᱨᱤᱧ ᱫᱟᱲᱮ ᱠᱟᱣᱫᱟ᱾ ᱛᱚ ᱚᱵᱷᱤᱨᱟᱢ ᱮ ᱥᱚᱯᱱᱚ ᱞᱮᱫᱟ, ᱤᱧ ᱫᱚ ᱯᱟᱞᱮ ᱤᱧᱟᱹᱜ ᱛᱟᱭᱚᱢ ᱨᱮ ᱵᱟᱹᱭᱨᱤ ᱱᱚᱝᱠᱟ ᱠᱚ ᱟᱹᱪᱩᱨᱚᱜ ᱠᱟᱱᱟ, ᱭᱟ ᱵᱚᱫᱽᱫᱚᱱᱟᱛᱷ, ᱤᱧ ᱫᱚ ᱛᱤᱦᱤᱧ ᱵᱟᱝ ᱜᱟᱯᱟᱧ ᱜᱩᱡᱩᱜ ᱜᱮᱭᱟ᱾ ᱤᱧ ᱜᱩᱡᱩᱜ ᱞᱟᱦᱟᱨᱮ ᱱᱚᱝᱠᱟᱱ ᱱᱮᱛᱟᱧ ᱵᱮᱱᱟᱣ ᱦᱚᱴᱚ ᱠᱟᱯᱮᱭᱟ, ᱡᱟᱦᱟᱸ ᱫᱚ ᱢᱤᱫ ᱫᱤᱱ ᱤᱧᱟᱹᱜ ᱚᱲᱟᱜ ᱨᱮ ᱱᱚᱰᱮ ᱫᱩᱲᱩᱵ ᱠᱟᱛᱮ ᱞᱮᱠᱪᱟᱨ ᱯᱮ ᱮᱢᱟ, ᱟᱨ ᱤᱧ ᱚᱵᱷᱤᱨᱟᱢ ᱱᱚᱰᱮ ᱠᱷᱚᱱ ᱧᱮᱞ ᱯᱮᱭᱟ ᱡᱮ ᱵᱟᱝ, ᱚᱵᱷᱤᱨᱟᱢᱟᱜ ᱠᱩᱠᱢᱩ ᱯᱮ ᱡᱤᱣᱮᱫ ᱫᱚᱦᱚ ᱫᱟᱲᱮ ᱠᱟᱣᱫᱟ᱾ ᱱᱚᱰᱮ ᱫᱩᱲᱩᱵ ᱠᱟᱛᱮ ᱢᱮᱱ ᱠᱮᱫᱟ ᱡᱮ ᱱᱚᱣᱟ ᱵᱮᱱᱟᱣ ᱠᱟᱛᱮ ᱡᱮ ᱤᱧ ᱡᱟ ᱵᱟᱹᱧ ᱛᱟᱦᱮᱱᱟ, ᱮᱱ ᱦᱤᱞᱳᱜ ᱱᱚᱰᱮ ᱠᱷᱚᱡ ᱟᱯᱮ ᱱᱚᱣᱟ ᱯᱮ ᱠᱟᱹᱢᱤᱭᱟ᱾ ᱩᱱᱤ ᱫᱚ ᱯᱩᱨᱟᱹᱭ ᱵᱩᱡᱽ ᱥᱟᱹᱛ ᱞᱮᱫᱟ, ᱛᱤᱦᱤᱧ ᱵᱟᱝ ᱜᱟᱯᱟ ᱤᱧ ᱫᱚᱠᱚ ᱜᱚᱡᱮᱧ ᱠᱟᱱ ᱜᱮᱭᱟ, ᱠᱟᱨᱚᱱ ᱤᱧ ᱛᱟᱭᱚᱢ ᱨᱮ ᱱᱩᱱᱟᱹᱜ ᱵᱟᱹᱭᱨᱤ ᱢᱮᱱᱟᱜ ᱠᱚᱣᱟ ᱥᱤᱧ ᱟᱨ ᱧᱤᱫᱟᱹ᱾ ᱤᱧᱮ ᱢᱤᱛᱟᱹᱧ ᱠᱟᱱᱟ, ᱟᱥᱟᱢ ᱞᱤᱧ ᱪᱟᱞᱟᱜ ᱠᱟᱱᱟ ᱥᱟᱞᱠᱷᱟᱱ ᱢᱩᱨᱢᱩ ᱥᱟᱶᱛᱮ ᱴᱨᱮᱱ ᱨᱮ 2 ᱫᱤᱱ, ᱟᱹᱰᱤ ᱜᱟᱱ ᱨᱟᱹᱥᱠᱟᱹ ᱜᱟᱞᱢᱟᱨᱟᱣ ᱥᱟᱶ ᱥᱟᱶᱛᱮ ᱢᱮᱱᱫᱟ, ᱮᱭᱟ ᱵᱚᱫᱽᱫᱚᱱᱟᱛᱷ, ᱟᱢ ᱦᱚᱸ ᱢᱤᱫ ᱫᱷᱟᱣ ᱫᱟᱲᱮ ᱫᱚ ᱫᱚᱦᱚ ᱞᱮᱢ, ᱠᱟᱨᱚᱱ ᱤᱧ ᱥᱟᱶᱛᱮ ᱡᱩᱫᱤᱢ ᱛᱟᱦᱮᱱᱟ ᱵᱟᱝ, ᱟᱞᱟᱝ ᱡᱩᱫᱤ ᱢᱤᱫ ᱫᱷᱟᱣ ᱞᱟᱝ ᱩᱰᱩᱠᱚᱜᱼᱟ ᱵᱟᱝ, ᱛᱟᱹᱨᱩᱵ ᱞᱮᱠᱟ ᱮᱠᱫᱚᱢ᱾ ᱥᱟᱹᱨᱤᱜᱮ ᱢᱤᱫᱽᱱᱟᱯᱩᱨ ᱡᱚᱠᱷᱚᱱ ᱞᱤᱧ ᱪᱟᱞᱟᱣᱱᱟ, ᱚᱸᱰᱮ ᱪᱤᱞᱤ ᱜᱮ ᱵᱟᱠᱚ ᱨᱚᱲ ᱫᱟᱲᱮᱭᱟᱜ ᱠᱟᱱᱟ᱾ ᱢᱟᱵᱟᱫᱤ ᱴᱟᱭᱤᱢ ᱨᱮ ᱚᱸᱰᱮᱱ ᱠᱚ ᱠᱚᱲᱟ ᱠᱚ, ᱠᱩᱲᱤ ᱠᱚ, ᱡᱩᱣᱟᱹᱱ ᱠᱚ, ᱱᱩᱠᱩ ᱢᱟ ᱵᱚᱛᱚᱨ ᱛᱮᱠᱚ ᱫᱟᱹᱲ ᱪᱟᱵᱟᱭᱮᱱᱟ᱾ ᱚᱱᱟ ᱯᱚᱥᱪᱤᱢ ᱢᱤᱫᱽᱱᱟᱯᱩᱨ, ᱫᱚᱠᱠᱷᱤᱱ ᱵᱟᱸᱠᱩᱲᱟ, ᱱᱚᱣᱟ ᱠᱚᱨᱮ ᱪᱤᱞᱤ, ᱡᱷᱟᱲᱜᱨᱟᱢ ᱠᱚᱨᱮ ᱪᱤᱞᱤ ᱦᱚᱸ ᱵᱟᱠᱚ ᱛᱟᱦᱮᱱ ᱠᱟᱱᱟ᱾ ᱠᱟᱨᱚᱱ ᱠᱚᱲᱟ ᱠᱩᱲᱤ ᱠᱚ ᱧᱟᱢ ᱞᱮᱱᱠᱷᱟᱱ ᱢᱟᱵᱟᱫᱤ ᱧᱩᱛᱩᱢ ᱛᱮᱠᱚ ᱮᱨᱮᱥᱴ ᱢᱮᱭᱟ᱾ ᱱᱚᱝᱠᱟᱱ ᱢᱟᱢᱞᱟ ᱨᱮ ᱱᱩᱭ ᱚᱵᱷᱤᱨᱟᱢ ᱛᱟᱹᱨᱩᱵ ᱞᱮᱠᱟ ᱚᱸᱰᱮ ᱨᱚᱲ ᱠᱟᱛᱮ ᱱᱩᱠᱩ ᱵᱟᱧᱪᱟᱣ ᱞᱟᱹᱜᱤᱫ ᱯᱩᱨᱟᱹ ᱚᱱᱟ ᱵᱚᱲ ᱡᱚᱲᱟ ᱵᱮᱞᱤᱭᱟᱛᱚᱲ ᱠᱷᱚᱱ ᱵᱟᱨᱤᱠᱩᱞ ᱱᱚᱰᱮ ᱨᱮᱞᱤ ᱦᱩᱭ ᱞᱮᱱᱟ, ᱞᱟᱞᱯᱩᱨ ᱠᱷᱚᱱᱟᱜ ᱢᱟᱱᱵᱟᱡᱟᱨ, ᱟᱨ ᱱᱚᱛᱮ ᱯᱩᱨᱟᱹ ᱚᱡᱳᱫᱽᱫᱷᱟ ᱵᱩᱨᱩ᱾ ᱛᱚ ᱱᱚᱝᱠᱟᱱ ᱛᱟᱹᱨᱩᱵ ᱞᱮᱠᱟᱭ ᱛᱟᱦᱮᱸ ᱠᱟᱱᱟ ᱚᱵᱷᱤᱨᱟᱢ᱾ ᱛᱚ ᱱᱩᱱᱟᱹᱜ ᱥᱚᱛ ᱥᱟᱦᱚᱥ᱾ ᱛᱚ ᱚᱱᱟ ᱞᱟᱹᱜᱤᱫ ᱛᱮ ᱤᱧ ᱱᱤᱭᱟᱹ ᱜᱤᱧ ᱢᱮᱱᱟ, ᱛᱤᱦᱤᱧ ᱟᱵᱚ ᱡᱩᱫᱤ ᱥᱟᱹᱨᱤᱜᱮ ᱵᱟᱧᱪᱟᱜ ᱥᱟᱱᱟ ᱵᱚᱱᱟ, ᱢᱤᱫ ᱢᱚᱱᱮᱛᱮ ᱟᱯᱱᱟᱨ ᱠᱟᱛᱮ ᱛᱤᱦᱤᱧ ᱟᱵᱚᱨᱮᱱ ᱜᱟᱛᱮ ᱠᱚ, ᱟᱵᱚᱨᱮᱱ ᱱᱮᱛᱟ ᱠᱚ, ᱟᱵᱚᱨᱮᱱ ᱥᱟᱱᱟᱢ ᱡᱟᱹᱛᱤ ᱵᱷᱟᱭ ᱠᱚ, ᱱᱩᱠᱩ ᱚᱠᱟ ᱠᱟᱛᱷᱟ ᱵᱚ ᱮᱢᱟ ᱠᱚᱣᱟ, ᱚᱠᱟ ᱦᱚᱨ ᱛᱮᱵᱚ ᱟᱹᱭᱩᱨ ᱠᱚᱣᱟ, ᱱᱩᱠᱩ ᱯᱩᱨᱟᱹ ᱚᱱᱛᱚᱨ ᱛᱟᱞᱟᱛᱮ ᱱᱚᱝᱠᱟᱱ ᱵᱤᱥᱥᱟᱥ ᱵᱚ ᱮᱢᱟ ᱠᱚᱣᱟ, ᱛᱟᱛᱮ ᱡᱟᱦᱟᱸ ᱜᱮ ᱦᱩᱭᱩᱜ, ᱟᱞᱮ ᱟᱯᱮ ᱥᱟᱛᱮ ᱢᱮᱱᱟᱜ ᱞᱮᱭᱟ ᱟᱨ ᱞᱮ ᱛᱟᱦᱮᱱᱟ᱾ ᱟᱯᱮᱭᱟᱜ ᱡᱟᱦᱟᱱ ᱪᱮᱫ ᱵᱟᱞᱮ ᱦᱩᱭ ᱦᱚᱪᱚ ᱫᱟᱲᱮᱭᱟᱜᱼᱟ, ᱛᱟᱛᱮ ᱡᱟᱦᱟᱱᱟᱜ ᱜᱮ ᱦᱩᱭᱩᱜ᱾ ᱛᱚ ᱚᱱᱠᱟᱱ ᱵᱤᱥᱥᱟᱥ ᱟᱛᱮ ᱡᱩᱫᱤ ᱵᱚᱱ ᱠᱟᱹᱢᱤᱭᱟ, ᱡᱮᱛᱮᱭᱟᱜ ᱟᱵᱚ ᱥᱟᱞᱠᱷᱟᱱ ᱢᱩᱨᱢᱩᱣᱟᱜ ᱠᱩᱠᱢᱩ, ᱟᱵᱚᱨᱮᱱ ᱵᱚᱸᱜᱟ ᱵᱩᱨᱩ, ᱟᱵᱚᱨᱮᱱ ᱚᱵᱷᱤᱨᱟᱢ ᱵᱮᱥᱨᱟ ᱩᱭᱦᱟᱹᱨ ᱵᱚ ᱯᱩᱨᱟᱹᱣ ᱫᱟᱲᱮᱭᱟᱜ ᱠᱮᱭᱟ᱾ ᱚᱱᱟᱛᱮ ᱤᱧ ᱱᱤᱭᱟᱹ ᱜᱤᱧ ᱢᱮᱱᱟ, ᱫᱟᱨᱟᱭ ᱠᱟᱱ ᱠᱟᱹᱢᱤ ᱦᱚᱨᱟ ᱠᱚ ᱯᱩᱨᱟᱹᱣ ᱞᱟᱹᱜᱤᱫ ᱛᱮ ᱛᱮᱦᱮᱧ ᱱᱚᱣᱟ ᱫᱩᱢᱫᱩᱢᱤ ᱟᱛᱳ ᱨᱮᱱ ᱡᱟᱦᱟᱸ ᱞᱮᱠᱟ ᱥᱮᱫᱟᱭ ᱜᱚᱲᱚ ᱯᱮ ᱮᱢᱚᱜ ᱠᱟᱱ ᱛᱟᱦᱮᱸ ᱠᱟᱱᱟ, ᱛᱮᱦᱮᱧ ᱚᱵᱷᱤᱨᱟᱢ ᱞᱟᱹᱜᱤᱫ ᱫᱚ ᱵᱟᱝ, ᱟᱯᱮ ᱞᱟᱹᱜᱤᱫ ᱦᱚᱸ ᱡᱩᱢᱤᱫ ᱫᱚᱨᱠᱟᱨ, ᱟᱯᱮ ᱞᱟᱹᱜᱤᱫ ᱦᱚᱸ ᱞᱟᱹᱲᱦᱟᱹᱭ ᱫᱚᱨᱠᱟᱨ, ᱟᱯᱮ ᱞᱟᱹᱜᱤᱫ ᱦᱚᱸ ᱱᱚᱝᱠᱟᱱᱟᱜ ᱢᱤᱫᱴᱟᱝ ᱥᱮᱸᱜᱮᱞ ᱥᱟᱞᱜᱟᱣ ᱫᱚᱨᱠᱟᱨ ᱠᱟᱱᱟ᱾ ᱟᱨ ᱱᱚᱝᱠᱟ ᱜᱮ ᱟᱛᱳ ᱟᱛᱳ ᱨᱮ ᱡᱩᱫᱤ ᱱᱚᱝᱠᱟᱱ ᱥᱮᱸᱜᱮᱞ ᱵᱚᱱ ᱥᱟᱞᱜᱟᱣᱟ, ᱡᱤᱛᱠᱟᱹᱨ ᱫᱚ ᱦᱩᱭᱩᱜ ᱠᱟᱱ ᱜᱮᱭᱟ᱾ ᱠᱟᱨᱚᱱ ᱤᱧᱤᱧ ᱧᱮᱞ ᱠᱮᱫᱟ ᱡᱮ ᱛᱤᱦᱤᱧ ᱟᱵᱚᱣᱟᱜ ᱡᱟᱦᱟᱸ ᱢᱟᱹᱡᱷᱤ ᱯᱟᱨᱜᱟᱱᱟ ᱠᱚᱣᱟᱜ ᱚᱱᱱᱟᱭ ᱚᱛᱛᱟᱪᱟᱨ ᱪᱟᱞᱟᱜ ᱠᱟᱱᱟ, ᱱᱚᱣᱟ ᱠᱚ ᱨᱳᱫᱷ ᱞᱟᱹᱜᱤᱫ ᱛᱮ ᱟᱵᱚ ᱵᱚᱱ ᱧᱮᱞ ᱠᱮᱫᱟ, ᱡᱟᱦᱟᱸ ᱢᱳᱨ ᱡᱚᱝᱜᱚᱞᱯᱩᱨ ᱨᱮ ᱢᱟᱱᱚᱵ ᱚᱫᱷᱤᱠᱟᱨ ᱠᱚᱢᱤᱥᱚᱱ ᱯᱚᱨᱡᱚᱱᱛᱚ ᱠᱚ ᱦᱮᱡ ᱮᱱᱟ᱾ ᱪᱤᱠᱟᱛᱮ? ᱟᱵᱚᱣᱟᱜ ᱱᱚᱣᱟ ᱟᱱᱫᱳᱞᱚᱱ ᱥᱟᱹᱨᱤᱜᱮ ᱚᱸᱰᱮᱱ ᱦᱚᱲ ᱠᱚ ᱵᱚᱫᱚᱞ ᱩᱛᱟᱹᱨ ᱮᱱᱟ᱾ ᱛᱚ ᱱᱚᱝᱠᱟ ᱜᱚᱴᱟ ᱵᱚᱫᱚᱞ ᱫᱟᱲᱮᱭᱟᱜᱼᱟ᱾ ᱟᱫᱚ ᱚᱱᱟ ᱞᱟᱹᱜᱤᱫ ᱱᱤᱛ ᱟᱵᱚᱣᱟᱜ ᱚᱠᱛᱚ ᱵᱮᱥᱤ ᱵᱟᱹᱱᱩᱜᱼᱟ᱾ ᱤᱧ ᱱᱤᱭᱟᱹᱜᱤᱧ ᱢᱮᱱᱟ, ᱥᱟᱹᱨᱤᱜᱮ ᱛᱤᱦᱤᱧ ᱤᱧ ᱛᱤᱱ ᱫᱤᱱᱤᱧ ᱛᱟᱦᱮᱱᱟ, ᱟᱢ ᱛᱤᱱ ᱫᱤᱱᱮᱢ ᱛᱟᱦᱮᱱᱟ, ᱢᱮᱱᱠᱷᱟᱱ ᱟᱵᱚᱣᱟᱜ ᱱᱚᱣᱟ ᱥᱚᱢᱟᱡᱽ, ᱟᱵᱚᱣᱟᱜ ᱱᱚᱣᱟ ᱡᱟᱹᱛᱤ, ᱟᱵᱚᱣᱟᱜ ᱱᱚᱣᱟ ᱫᱷᱚᱨᱚᱢ, ᱟᱵᱚᱣᱟᱜ ᱱᱚᱣᱟ ᱯᱷᱟᱹᱨᱭᱟᱹ ᱯᱷᱟᱹᱴᱤ ᱠᱷᱮᱨᱣᱟᱞ ᱥᱟᱶᱛᱟ, ᱱᱚᱣᱟ ᱫᱩᱜ ᱫᱚᱦᱚ ᱦᱚᱴᱚ ᱠᱟᱜ ᱞᱟᱹᱜᱤᱫ ᱢᱤᱫ ᱫᱤᱱ ᱟᱵᱚᱨᱮᱱ ᱵᱤᱨ ᱵᱟᱱᱴᱟ ᱠᱚ ᱥᱤᱫᱩ ᱢᱩᱨᱢᱩ, ᱠᱟᱹᱱᱦᱩ ᱢᱩᱨᱢᱩ, ᱵᱤᱨᱥᱟ ᱢᱩᱱᱰᱟ, ᱵᱟᱵᱟ ᱛᱤᱞᱠᱟᱹ ᱢᱩᱨᱢᱩ, ᱚᱱᱠᱟᱜᱮ ᱯᱚᱱᱰᱤᱛ ᱨᱚᱜᱷᱩᱱᱟᱛᱷ ᱢᱩᱨᱢᱩ, ᱥᱟᱹᱫᱷᱩ ᱨᱟᱢᱪᱟᱸᱫᱽ ᱢᱩᱨᱢᱩ, ᱟᱹᱰᱤᱜᱟᱱ ᱱᱩᱠᱩ ᱡᱤᱣᱤ ᱠᱚ ᱟᱞᱟᱭ ᱞᱮᱜᱼᱟ᱾ ᱛᱚ ᱛᱮᱦᱮᱧ ᱪᱮᱫᱟᱜ ᱟᱵᱚᱨᱮᱱ ᱫᱟᱨᱟᱭ ᱠᱟᱱ ᱫᱤᱱ ᱨᱮᱱ ᱜᱤᱫᱟᱹᱨ ᱯᱤᱫᱟᱹᱨ ᱠᱚ, ᱞᱟᱹᱛᱤ ᱯᱩᱛᱤ ᱠᱚ, ᱵᱚᱝᱥᱚᱫᱷᱚᱨ ᱠᱚ ᱟᱵᱚᱣᱟᱜ ᱥᱟᱶᱛᱟ ᱨᱚᱯᱷᱟ ᱫᱚᱦᱚ ᱦᱚᱴᱚ ᱠᱟᱜ ᱞᱟᱹᱜᱤᱫ? ᱛᱚ ᱛᱮᱦᱮᱧ ᱱᱚᱣᱟ ᱫᱷᱟᱹᱨᱛᱤ ᱨᱮ ᱢᱟᱹᱱᱢᱤ ᱞᱮᱠᱟᱢ ᱡᱚᱱᱚᱢ ᱟᱠᱟᱱᱟ, ᱢᱟᱹᱱᱢᱤ ᱞᱮᱠᱟ ᱢᱟᱹᱱ ᱟᱛᱮᱫ ᱜᱩᱡᱩᱜ ᱢᱮ, ᱥᱮᱛᱟ ᱞᱮᱠᱟ ᱟᱞᱚᱢ ᱜᱩᱡᱩᱜᱼᱟ᱾ ᱚᱱᱟ ᱞᱟᱹᱜᱤᱫ ᱛᱮ ᱡᱚᱛᱚ ᱦᱚᱲᱟᱜ, ᱡᱚᱛᱚ ᱢᱟᱹᱱᱢᱤᱭᱟᱜ ᱡᱳᱜᱽᱫᱟᱱ ᱫᱚᱨᱠᱟᱨ᱾ ᱟᱢᱟᱜ ᱚᱲᱟᱜ ᱦᱚᱸ ᱛᱟᱦᱮᱱᱟ, ᱢᱮᱱᱠᱷᱟᱱ ᱚᱲᱟᱜ ᱥᱟᱶᱛᱮ ᱟᱢᱟᱜ ᱫᱷᱚᱨᱚᱢ, ᱟᱢᱟᱜ ᱱᱚᱣᱟ ᱥᱟᱶᱛᱟ, ᱱᱚᱣᱟ ᱦᱚᱸ ᱵᱟᱧᱪᱟᱣ ᱫᱚᱨᱠᱟᱨ᱾ ᱵᱟᱝᱜᱟᱞᱤ ᱠᱚ ᱢᱮᱱᱟᱜ ᱠᱚᱣᱟ, ᱟᱠᱚᱣᱟᱜ ᱚᱲᱟᱜ ᱦᱚᱸᱠᱚ ᱧᱮᱞ ᱮᱫᱟ, ᱟᱨ ᱱᱚᱛᱮ ᱨᱟᱢ ᱢᱚᱱᱫᱤᱨ ᱩᱱ ᱢᱟᱨᱟᱝ ᱵᱮᱱᱟᱣ ᱮᱱᱟ, ᱚᱱᱟ ᱞᱟᱹᱜᱤᱫ ᱴᱟᱠᱟ ᱦᱚᱸᱠᱚ ᱮᱢ ᱮᱫᱟ᱾ ᱢᱟᱱᱮ ᱥᱚᱢᱟᱡᱽ ᱞᱟᱹᱜᱤᱫ ᱦᱚᱸ ᱢᱩᱥᱚᱞᱢᱟᱱ ᱠᱚ ᱢᱮᱱᱟᱜ ᱠᱚᱣᱟ, ᱟᱠᱚ ᱦᱚᱸᱠᱚ ᱵᱮᱵᱽᱥᱟ ᱵᱟᱱᱤᱡᱽᱡᱚ ᱠᱟᱹᱢᱤᱭᱮᱫᱟ, ᱟᱨ ᱟᱠᱚᱣᱟᱜ ᱢᱚᱥᱡᱤᱫ ᱥᱟᱶᱛᱮ ᱟᱠᱚᱣᱟᱜ ᱫᱷᱚᱨᱚᱢ ᱦᱚᱸ ᱨᱤᱦᱤᱴ ᱠᱚ ᱫᱚᱦᱚᱭᱮᱫᱟ᱾ ᱛᱚ ᱚᱱᱠᱟ ᱜᱮ ᱫᱮᱞᱟᱝ ᱵᱚᱱ, ᱛᱮᱦᱮᱧ ᱟᱵᱚᱨᱮᱱ ᱦᱚᱲ ᱟᱹᱰᱤᱜᱟᱱ ᱮᱴᱟᱜ ᱫᱷᱚᱨᱚᱢ ᱨᱮ, ᱮᱴᱟᱜ ᱥᱚᱢᱟᱡᱽ ᱨᱮᱠᱚ ᱪᱟᱞᱟᱜ ᱠᱟᱱᱟ᱾ ᱟᱵᱚ ᱡᱩᱫᱤ ᱵᱚᱱ ᱴᱷᱤᱠᱚᱜᱼᱟ, ᱱᱩᱠᱩ ᱚᱠᱚᱭ ᱦᱚᱸ ᱚᱱᱛᱮ ᱵᱟᱠᱚ ᱪᱟᱞᱟᱜᱼᱟ᱾ ᱟᱢᱟᱜ ᱚᱲᱟᱜ ᱨᱮ ᱡᱩᱫᱤᱢ ᱡᱚᱢᱟ, ᱡᱚᱢᱮᱢ ᱧᱟᱢᱟ, ᱦᱚᱲ ᱚᱲᱟᱜ ᱨᱮ ᱜᱩᱛᱤ ᱪᱮᱫᱟᱜ ᱮᱢ ᱛᱟᱦᱮᱱᱟ? ᱦᱚᱲ ᱥᱟᱛᱤ ᱞᱟᱛᱟᱨ ᱨᱮ ᱪᱮᱫᱟᱜ ᱮᱢ ᱩᱢᱩᱞᱚᱜᱼᱟ? ᱚᱱᱟ ᱞᱟᱹᱜᱤᱫ ᱫᱮᱞᱟ ᱵᱚᱱ, ᱟᱵᱚᱣᱟᱜ ᱫᱟᱲᱮ ᱢᱮᱱᱟᱜᱼᱟ, ᱟᱵᱚᱣᱟᱜ ᱦᱟᱥᱟ ᱡᱟᱭᱜᱟ ᱢᱮᱱᱟᱜᱼᱟ, ᱥᱚᱝᱵᱤᱫᱷᱟᱱ ᱨᱮ ᱚᱫᱷᱤᱠᱟᱨ ᱢᱮᱱᱟᱜᱼᱟ᱾ ᱛᱤᱦᱤᱧ ᱡᱩᱫᱤ ᱱᱚᱣᱟ ᱵᱚᱱ ᱵᱩᱡᱷᱟᱹᱣ ᱧᱟᱢᱟ, ᱪᱤᱞᱤ ᱦᱚᱸ ᱟᱵᱚ ᱵᱟᱠᱚ ᱟᱴᱠᱟᱣ ᱫᱟᱲᱮᱭᱟᱵᱚᱱᱟ᱾ ᱚᱱᱟ ᱞᱟᱹᱜᱤᱫ ᱛᱮ ᱫᱮᱞᱟ ᱵᱚᱱ, ᱛᱤᱦᱤᱧ ᱚᱵᱷᱤᱨᱟᱢ ᱵᱮᱥᱨᱟ ᱪᱮᱫ ᱞᱮᱠᱟᱭ ᱟᱹᱭᱩᱨ ᱠᱮᱫ ᱵᱚᱱᱟ, ᱚᱱᱠᱟᱱ ᱟᱹᱭᱩᱨᱤᱭᱟᱹ ᱵᱚᱱ ᱵᱮᱱᱟᱜᱼᱟ, ᱚᱱᱠᱟ ᱡᱩᱢᱤᱫ ᱠᱟᱛᱮ ᱵᱚᱱ ᱞᱟᱦᱟᱜᱼᱟ᱾ ᱟᱨ ᱟᱵᱚᱣᱟᱜ ᱡᱟᱦᱟᱸ ᱠᱚ ᱦᱚᱠ ᱟᱹᱭᱫᱟᱹᱨ ᱢᱮᱱᱟᱜᱼᱟ, ᱱᱚᱣᱟ ᱵᱚᱱ ᱨᱮᱡ ᱦᱟᱛᱟᱣᱟ᱾ ᱚᱱᱟ ᱞᱟᱹᱜᱤᱫ ᱛᱮ ᱟᱵᱚᱨᱮᱱ ᱟᱹᱭᱩᱨᱤᱭᱟᱹ ᱥᱟᱞᱠᱷᱟᱱ ᱢᱩᱨᱢᱩ ᱢᱮᱱᱟᱭᱟ᱾ ᱟᱨ ᱤᱧ ᱱᱤᱛᱚᱜ ᱵᱟᱹᱲᱛᱤ ᱵᱟᱹᱧ ᱞᱟᱹᱭᱟ, ᱡᱮ ᱫᱮᱞᱟ ᱵᱚᱱ ᱛᱤᱦᱤᱧ ᱟᱵᱚ ᱡᱟᱦᱟᱸ ᱠᱟᱹᱢᱤ ᱨᱮ ᱢᱮᱱᱟᱜ ᱵᱚᱱᱟ, ᱱᱚᱣᱟ ᱥᱟᱨ ᱥᱟᱹᱜᱩᱱ ᱞᱟᱹᱜᱤᱫ ᱛᱮ ᱛᱤᱦᱤᱧ ᱱᱚᱣᱟ ᱚᱵᱷᱤᱨᱟᱢ ᱵᱮᱥᱨᱟ ᱜᱚᱢᱠᱮᱭᱟᱜ ᱥᱚᱨᱚᱱ ᱥᱚᱵᱷᱟ ᱠᱷᱚᱱ ᱥᱚᱯᱚᱛ ᱦᱟᱛᱟᱣ ᱠᱟᱛᱮ ᱵᱚᱱ ᱪᱟᱞᱟᱜᱼᱟ᱾ ᱟᱨ ᱟᱵᱚ ᱟᱛᱳ ᱟᱛᱳ ᱨᱮ ᱡᱩᱢᱤᱫ ᱫᱟᱲᱮ ᱵᱚᱱ ᱠᱮᱴᱮᱡᱟ, ᱟᱹᱫᱤᱵᱟᱹᱥᱤᱭᱟᱜ ᱦᱚᱠ ᱟᱹᱭᱫᱟᱹᱨ ᱫᱮᱞᱟ ᱵᱚᱱ ᱨᱚᱯᱷᱟ ᱨᱩᱣᱟᱹᱲᱟ᱾ ᱛᱚ ᱱᱤᱭᱟᱹ ᱞᱟᱹᱜᱤᱫ ᱛᱮ ᱫᱚᱥᱟᱨ ᱛᱮ ᱟᱨᱦᱚᱸ ᱱᱮᱣᱛᱟᱧ ᱫᱚᱦᱚ ᱠᱮᱜᱼᱟ, ᱱᱮᱦᱚᱨᱤᱧ ᱫᱚᱦᱚ ᱠᱮᱜᱼᱟ ᱡᱮ ᱤᱧ ᱞᱟᱹᱠᱛᱤ ᱯᱟᱲᱟᱜᱼᱟ, ᱟᱯᱮ ᱜᱚᱲᱚ ᱞᱟᱹᱜᱤᱫ ᱦᱚᱸ ᱤᱧᱤᱧ ᱥᱮᱴᱮᱨᱚᱜ ᱜᱮᱭᱟ᱾ ᱤᱧᱟᱹᱜ ᱚᱲᱟᱜ ᱨᱮ ᱟᱹᱰᱤ ᱞᱮᱠᱟᱱᱟᱜ ᱚᱥᱩᱵᱤᱫᱷᱟ ᱛᱟᱦᱮᱸ ᱠᱟᱱᱟ, ᱚᱱᱟ ᱞᱟᱹᱜᱤᱫ ᱛᱮ ᱤᱧ 2-3 ᱥᱟᱞ ᱵᱟᱹᱧ ᱠᱟᱹᱢᱤ ᱫᱟᱲᱮ ᱠᱟᱣᱫᱟ᱾ ᱛᱟᱨ ᱢᱟᱱᱮ ᱫᱚ ᱵᱟᱝ ᱠᱟᱱᱟ ᱡᱮ ᱵᱳᱫᱽᱫᱚᱱᱟᱛᱷ ᱦᱟᱸᱥᱫᱟ ᱥᱮ ᱱᱩᱭ ᱫᱤᱥᱚᱢ ᱯᱟᱨᱜᱟᱱᱟ, ᱱᱩᱭ ᱫᱚ ᱚᱵᱷᱤᱨᱟᱢ ᱵᱮᱥᱨᱟᱣᱟᱜ ᱱᱤᱛᱤ ᱟᱫᱚᱨᱥᱚᱭ ᱵᱟᱹᱜᱤ ᱠᱟᱣᱫᱟ, ᱥᱟᱞᱠᱷᱟᱱ ᱢᱩᱨᱢᱩᱣᱟᱜ ᱦᱚᱨ ᱰᱟᱦᱟᱨᱮ ᱵᱟᱹᱜᱤ ᱠᱟᱣᱫᱟ, ᱦᱟᱥᱟ ᱵᱷᱟᱥᱟ ᱡᱟᱹᱛᱤ ᱫᱷᱚᱨᱚᱢ ᱫᱩᱞᱟᱹᱲ ᱛᱟᱭ ᱪᱟᱵᱟᱣ ᱠᱟᱱᱟ, ᱱᱚᱝᱠᱟ ᱫᱚ ᱵᱟᱝ ᱠᱟᱱᱟ᱾ ᱚᱱᱟ ᱞᱟᱹᱜᱤᱫ ᱛᱮ ᱤᱧ ᱱᱤᱭᱟᱹ ᱜᱤᱧ ᱢᱮᱱᱟ, ᱛᱮᱦᱮᱧᱟᱜ ᱱᱤᱭᱟᱹ ᱵᱚᱨᱛᱚᱢᱟᱱ ᱯᱚᱨᱤᱥᱛᱷᱤᱛᱤ ᱧᱮᱞ ᱠᱟᱛᱮ ᱤᱧ ᱦᱚᱸ ᱟᱨᱚ ᱡᱤᱣᱤ ᱞᱚ ᱨᱩᱣᱟᱹᱲᱚᱜ ᱠᱟᱱᱟ ᱡᱮ ᱚᱠᱟ ᱛᱟᱦᱮᱸ ᱠᱟᱱᱟ ᱟᱨ ᱱᱤᱛ ᱚᱠᱟ ᱥᱮᱫ ᱪᱟᱞᱟᱜ ᱠᱟᱱᱟ᱾ ᱡᱟᱦᱟᱸᱭ ᱢᱤᱫ ᱫᱤᱱ ᱱᱚᱣᱟ ᱠᱚᱨᱮ ᱚᱵᱷᱤᱨᱟᱢ ᱥᱮ ᱱᱩᱭ ᱥᱟᱞᱠᱷᱟᱱ ᱢᱩᱨᱢᱩ ᱵᱤᱨᱩᱫᱽ ᱨᱮ ᱛᱤ ᱛᱩᱞ ᱨᱮᱱᱟᱜ ᱥᱟᱦᱚᱥ ᱵᱟᱠᱚ ᱧᱟᱢᱮᱫ ᱛᱟᱦᱮᱸ ᱠᱟᱱᱟ, ᱟᱨ ᱛᱮᱦᱮᱧ ᱪᱮᱠᱟᱛᱮ ᱦᱩᱭᱱᱟ? ᱠᱟᱨᱚᱱ ᱫᱚ ᱱᱚᱣᱟ ᱜᱮ, ᱛᱮᱦᱮᱧ ᱡᱩᱫᱤ ᱟᱢᱟᱜ ᱚᱲᱟᱜ ᱨᱮ ᱚᱱᱠᱟᱱ ᱧᱮᱧᱮᱞᱤᱭᱟᱹ ᱵᱟᱠᱚ ᱛᱟᱦᱮᱱᱟ, ᱟᱢᱟᱜ ᱚᱲᱟᱜ ᱨᱮ ᱠᱩᱢᱵᱽᱲᱩ ᱠᱚ ᱵᱚᱞᱚᱜᱼᱟ, ᱟᱢᱟᱜ ᱚᱲᱟᱜ ᱨᱮ ᱟᱨᱚ ᱟᱹᱰᱤ ᱞᱮᱠᱟᱱᱟᱜ ᱚᱱᱟ ᱚᱛᱛᱟᱪᱟᱨ ᱦᱩᱭᱩᱜᱼᱟ᱾ ᱢᱟᱱᱮ ᱠᱷᱟᱢ ᱠᱷᱩᱱᱴᱤ ᱡᱩᱫᱤ ᱢᱤᱫ ᱫᱷᱟᱣ ᱞᱟᱲᱟᱜᱼᱟ, ᱛᱟᱦᱞᱮ ᱠᱷᱟᱱ ᱫᱚ ᱥᱮᱱᱮᱨ ᱵᱟᱛᱟ ᱚᱲᱟᱜ ᱨᱮᱱᱟᱜ ᱫᱷᱚᱱ ᱥᱚᱢᱯᱚᱫ ᱥᱟᱱᱟᱢᱟᱜ ᱜᱮ ᱪᱟᱵᱟ ᱫᱟᱲᱮᱭᱟᱜᱼᱟ, ᱱᱚᱝᱠᱟᱱᱟᱜ ᱚᱵᱚᱥᱛᱷᱟ ᱦᱚᱸ ᱥᱮᱴᱮᱨᱚᱜᱼᱟ᱾ ᱛᱚ ᱛᱮᱦᱮᱧ ᱦᱚᱸ ᱤᱧᱤᱧ ᱧᱮᱞ ᱮᱫᱟ ᱡᱮ ᱱᱚᱣᱟ ᱵᱟᱝᱜᱟᱞ ᱨᱮ ᱱᱤᱛ ᱚᱱᱠᱟᱱ ᱠᱮᱴᱮᱡ ᱜᱟᱹᱠᱷᱩᱲ ᱠᱷᱟᱢ ᱠᱷᱩᱱᱴᱤ ᱱᱮᱛᱟ ᱞᱮᱠᱟᱛᱮ ᱚᱠᱚᱭ ᱦᱚᱸ ᱵᱟᱝ ᱠᱚ ᱜᱚᱜ ᱮᱫ ᱠᱷᱟᱹᱛᱤᱨ ᱛᱮ ᱱᱚᱣᱟ ᱯᱚᱨᱤᱥᱛᱷᱤᱛᱤ ᱦᱩᱭᱩᱜ ᱠᱟᱱᱟ᱾ ᱚᱱᱟᱛᱮ ᱤᱧᱤᱧ ᱢᱮᱱᱟ, ᱞᱟᱹᱠᱛᱤ ᱯᱟᱲᱟᱣ ᱠᱟᱱᱟ ᱡᱮ ᱱᱤᱛᱚᱜ ᱫᱚ ᱥᱟᱹᱨᱤᱜᱮ ᱟᱨᱦᱚᱸ ᱱᱚᱣᱟ ᱡᱩᱫᱤ ᱵᱟᱭ ᱜᱚᱜ ᱨᱩᱣᱟᱹᱲ ᱦᱩᱭᱩᱜᱼᱟ, ᱛᱟᱦᱚᱞᱮ ᱱᱤᱛᱚᱜ ᱫᱚ ᱱᱚᱝᱠᱟ ᱦᱟᱞᱮ ᱰᱟᱞᱮ ᱠᱟᱛᱮ ᱜᱮ ᱪᱟᱵᱟᱜ ᱫᱚᱥᱟ ᱥᱮᱫ ᱜᱮ ᱪᱟᱞᱟᱜᱼᱟ᱾ ᱚᱱᱟᱛᱮ ᱤᱧᱤᱧ ᱢᱮᱱᱟ, ᱫᱮᱞᱟ ᱵᱚᱱ, ᱤᱧ ᱢᱤᱱᱟᱹᱧᱟ, ᱜᱚᱲᱚ ᱯᱮᱭᱟᱹᱧ, ᱜᱚᱲᱚ ᱟᱵᱚᱱ, ᱟᱨ ᱫᱮᱞᱟ ᱵᱚᱱ ᱪᱮᱫ ᱞᱮᱠᱟ ᱞᱟᱦᱟᱛᱮ ᱚᱵᱷᱤᱨᱟᱢ ᱵᱮᱥᱨᱟ ᱱᱚᱰᱮ ᱱᱚᱝᱠᱟᱱ ᱪᱮᱞᱟᱭ ᱵᱮᱱᱟᱣ ᱠᱟᱛᱮ ᱯᱩᱨᱟᱹ ᱵᱟᱝᱜᱟᱞᱮ ᱫᱩᱞ ᱫᱩᱞᱟᱹᱣ ᱞᱮᱫᱟ᱾ ᱱᱤᱛ ᱟᱨᱦᱚᱸ ᱚᱱᱠᱟ ᱜᱮ ᱞᱟᱜᱮ ᱠᱮ ᱞᱟᱜᱮ ᱱᱚᱣᱟ 2024 ᱨᱮ ᱯᱩᱨᱟᱹ ᱟᱵᱚᱣᱟᱜ ᱱᱚᱣᱟ ᱥᱟᱨᱱᱟ ᱫᱷᱚᱨᱚᱢ ᱵᱚ ᱡᱤᱛᱠᱟᱹᱨ ᱞᱮᱠᱷᱟᱱ ᱟᱹᱫᱤᱵᱟᱹᱥᱤ ᱞᱮᱠᱟᱱᱟᱜ ᱩᱯᱨᱩᱢ ᱵᱚ ᱧᱟᱢᱟ᱾ ᱢᱤᱫᱴᱟᱝ ᱢᱟᱹᱱᱢᱤᱭᱟᱜ ᱫᱚ ᱩᱯᱨᱩᱢ ᱛᱟᱭ ᱟᱭᱟᱜ ᱧᱩᱛᱩᱢ, ᱟᱡ ᱵᱟᱵᱟᱣᱟᱜ ᱧᱩᱛᱩᱢ, ᱟᱭᱟᱜ ᱡᱟᱹᱛᱤ, ᱟᱭᱟᱜ ᱵᱷᱟᱥᱟ ᱟᱨ ᱟᱭᱟᱜ ᱫᱷᱚᱨᱚᱢ᱾ ᱥᱟᱞᱠᱷᱟᱱ ᱢᱩᱨᱢᱩ ᱟᱹᱭᱩᱨ ᱛᱮ ᱟᱵᱚᱣᱟᱜ ᱜᱚᱲᱚ ᱛᱮ ᱥᱟᱱᱛᱟᱲᱤ ᱯᱟᱹᱨᱥᱤ ᱫᱚᱵᱚ ᱡᱤᱛᱠᱟᱹᱨ ᱠᱮᱫᱟ᱾ ᱱᱤᱛᱚᱜ ᱫᱚ ᱵᱟᱹᱠᱤ ᱢᱮᱱᱟᱜᱼᱟ ᱥᱟᱨᱱᱟ ᱫᱷᱚᱨᱚᱢ᱾ ᱟᱨ ᱱᱚᱣᱟ ᱫᱷᱚᱨᱚᱢ ᱱᱤᱛᱚᱜ ᱫᱚ ᱡᱤᱛᱠᱟᱹᱨᱚᱜ ᱚᱠᱛᱚ ᱨᱮᱵᱚ ᱥᱮᱴᱮᱨ ᱟᱹᱜᱩ ᱟᱠᱟᱫᱟ᱾ ᱠᱟᱨᱚᱱ ᱱᱤᱛ ᱫᱚ ᱡᱟᱦᱟᱸ ᱥᱚᱝᱵᱤᱫᱷᱟᱱ ᱨᱮ ᱡᱚᱭᱱᱚ ᱫᱷᱚᱨᱚᱢ ᱠᱚ ᱢᱮᱱᱟᱜ ᱠᱚᱣᱟ, ᱱᱩᱠᱩ 44 ᱞᱟᱠᱷ ᱟᱨ ᱥᱟᱨᱱᱟ ᱫᱷᱚᱨᱚᱢ 50᱾ ᱠᱟᱨᱚᱱ ᱩᱱᱠᱩ ᱡᱩᱫᱤ ᱠᱚ ᱧᱟᱢ ᱫᱟᱲᱮᱭᱟᱜᱼᱟ, ᱟᱵᱚ ᱪᱮᱫᱟᱜ ᱵᱟᱵᱚ ᱧᱟᱢᱟ? ᱱᱤᱭᱟᱹ ᱫᱚ ᱟᱵᱚ ᱴᱷᱮᱱ ᱪᱮᱞᱮᱧᱡᱽ ᱠᱟᱱᱟ᱾ ᱚᱠᱚᱭ ᱮᱴᱟᱜ ᱪᱮᱫ ᱫᱷᱚᱨᱚᱢ ᱠᱚ ᱞᱟᱹᱭ ᱠᱮᱫᱟ, ᱠᱚᱭ ᱠᱮᱫᱟ, ᱚᱱᱟ ᱛᱮᱫᱚ ᱟᱵᱚᱣᱟᱜ ᱫᱚ ᱠᱚᱭ ᱞᱮᱱᱟ ᱫᱮᱱᱟ ᱫᱚ ᱵᱟᱹᱱᱩᱜᱼᱟ᱾ ᱩᱱᱠᱩ ᱟᱠᱚᱣᱟᱜ ᱵᱷᱟᱜᱽ ᱠᱚ ᱦᱟᱛᱟᱣ ᱫᱟᱲᱮᱭᱟᱜ ᱜᱮᱭᱟ, ᱢᱮᱱᱠᱷᱟᱱ ᱟᱵᱚ ᱫᱚ ᱟᱵᱚᱣᱟᱜ ᱪᱟ ᱵᱚ ᱟᱲᱟᱜᱟ᱾ ᱚᱠᱚᱭᱮ ᱯᱟᱲᱦᱟᱜ ᱠᱟᱱᱟ, ᱪᱟᱹᱠᱨᱤ ᱠᱚᱭ ᱫᱟᱲᱮᱭᱟᱜᱼᱟ, ᱚᱫᱷᱤᱠᱟᱨ ᱛᱟᱭ ᱢᱮᱱᱟᱜᱼᱟ᱾ ᱢᱮᱱᱠᱷᱟᱱ ᱟᱢ ᱯᱟᱥ ᱠᱟᱛᱮ, ᱯᱚᱨᱤᱠᱠᱷᱟ ᱨᱮ ᱯᱟᱥ ᱠᱟᱛᱮ ᱡᱟᱦᱟᱸᱭ ᱯᱮᱱᱮᱞ ᱨᱮ ᱢᱮᱱᱟᱭᱟ, ᱞᱤᱥᱴ ᱨᱮ ᱛᱟᱦᱮᱸ ᱠᱟᱛᱮ ᱩᱱᱤ ᱫᱚ ᱪᱟᱹᱠᱨᱤ ᱵᱟᱭ ᱧᱟᱢᱟ, ᱱᱚᱣᱟ ᱫᱚ ᱵᱟᱭ ᱴᱷᱤᱠ ᱦᱩᱭ ᱫᱟᱲᱮᱭᱟᱜᱼᱟ᱾ ᱠᱟᱨᱚᱱ ᱫᱷᱚᱨᱢᱤᱭᱚ ᱨᱮᱡᱤᱥᱴᱟᱨ ᱡᱮᱱᱟᱨᱮᱞ ᱦᱟᱭ ᱠᱳᱨᱴ ᱨᱮ ᱠᱮᱥ ᱠᱟᱛᱮ ᱢᱮᱛᱟᱫᱮᱭᱟ ᱡᱮ ᱟᱹᱫᱤᱵᱟᱹᱥᱤ ᱠᱚ ᱥᱟᱨᱱᱟ ᱫᱷᱚᱨᱚᱢ 50 ᱞᱟᱠᱷ ᱠᱚ ᱚᱞ ᱟᱠᱟᱫᱟ, ᱪᱮᱫᱟᱜ ᱵᱟᱝ ᱮᱢᱟ ᱠᱚ ᱠᱟᱱᱟ ᱫᱷᱚᱨᱚᱢ ᱠᱳᱰ? ᱮᱱ ᱨᱮᱦᱚᱸ ᱟᱵᱚᱨᱮᱱ ᱦᱚᱲ ᱫᱚᱠᱚ ᱱᱤᱛ ᱦᱚᱸ ᱟᱵᱚ ᱪᱤᱱᱛᱟᱹ ᱨᱮᱜᱮ ᱢᱮᱱᱟᱜ ᱵᱚᱱᱟ, ᱚᱠᱟᱴᱟᱜ ᱵᱚᱱ ᱧᱟᱢᱟ, ᱚᱠᱟᱴᱟᱜ ᱵᱚᱱ ᱧᱟᱢᱟ᱾ ᱟᱨᱮ ᱵᱟᱵᱟ, ᱟᱵᱚ ᱫᱚ ᱱᱤᱛᱚᱜ ᱫᱚ ᱯᱚᱨᱤᱥᱠᱟᱨ ᱡᱟᱦᱟᱸ ᱠᱮᱥ ᱨᱮ ᱞᱟᱹᱭ ᱠᱮᱫᱟ ᱡᱮ ᱥᱟᱨᱱᱟ ᱫᱷᱚᱨᱚᱢ ᱪᱮᱫᱟᱜ ᱵᱟᱢ ᱮᱢᱟ ᱠᱚ ᱠᱟᱱᱟ, ᱜᱨᱤᱦᱚ ᱢᱚᱱᱛᱨᱟᱞᱚᱭ ᱠᱷᱚᱱ ᱱᱤᱨᱫᱮᱥ ᱦᱮᱡ ᱮᱱᱟ᱾ ᱛᱟᱦᱞᱮ ᱚᱱᱠᱟᱜᱮ ᱡᱷᱟᱲᱠᱷᱚᱸᱰ ᱨᱮ ᱥᱟᱱᱛᱟᱞᱤ ᱨᱟᱡᱽ ᱵᱷᱟᱥᱟ, ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱚᱞ ᱪᱤᱠᱤ ᱫᱚ ᱪᱮᱫ ᱠᱟᱱᱟ? ᱟᱹᱫᱤᱢ ᱠᱚᱣᱟᱜ ᱢᱮᱫ ᱠᱟᱱᱟ᱾ ᱟᱵᱚ ᱵᱚᱱ ᱢᱮᱱᱟ, ᱟᱫᱚ ᱵᱟᱵᱚᱱ ᱵᱟᱛᱟᱣᱟ, ᱡᱷᱟᱲᱠᱷᱚᱸᱰ ᱵᱚᱱ ᱦᱟᱛᱟᱣᱟ᱾ ᱡᱷᱟᱲᱠᱷᱚᱸᱰ ᱫᱚ ᱚᱠᱚᱭᱟᱜ? ᱥᱮᱫᱟᱭ ᱠᱷᱚᱱᱟᱜ ᱟᱵᱚᱣᱟᱜ, ᱢᱟᱱᱮ ᱟᱹᱫᱤᱵᱟᱹᱥᱤᱭᱟᱜ᱾ ᱚᱞ ᱪᱤᱠᱤ ᱫᱚ ᱪᱮᱫ ᱠᱟᱱᱟ? ᱟᱹᱫᱤᱢ ᱠᱚᱣᱟᱜ ᱢᱮᱫ ᱠᱟᱱᱟ᱾ ᱛᱚ ᱱᱤᱭᱟᱹ ᱚᱞ ᱪᱤᱠᱤ ᱛᱮᱦᱮᱧ ᱟᱵᱚ ᱱᱚᱣᱟ ᱵᱟᱝᱜᱟᱞ ᱨᱮ ᱯᱩᱨᱟᱹ ᱱᱚᱝᱠᱟᱱᱟᱜ ᱟᱱᱫᱳᱞᱚᱱ ᱛᱮ ᱱᱤᱛᱚᱜ ᱦᱟᱭ ᱥᱠᱩᱞ ᱨᱮ, ᱠᱚᱞᱮᱡᱽ ᱨᱮ, ᱤᱭᱩᱱᱤᱵᱷᱟᱨᱥᱤᱴᱤ, ᱢᱟᱱᱮ ᱡᱮᱛᱮ ᱨᱮ ᱯᱩᱨᱟᱹ ᱞᱟᱛᱟᱨ ᱠᱷᱚᱱᱟᱜ ᱪᱮᱛᱟᱱ ᱯᱩᱨᱟᱹ ᱚᱞ ᱯᱟᱲᱦᱟᱣ ᱠᱚ ᱮᱦᱚᱵ ᱮᱱᱟ᱾ ᱛᱮᱦᱮᱧ ᱯᱩᱨᱟᱹ ᱠᱮᱱᱫᱨᱚ ᱠᱷᱚᱱ ᱚᱰᱟᱨ ᱠᱚ ᱮᱢ ᱠᱮᱫᱟ, ᱦᱮᱢᱚᱱᱛᱚ ᱥᱚᱨᱮᱱ ᱠᱚ ᱠᱩᱞ ᱟᱫᱮᱭᱟ, ᱥᱟᱱᱛᱟᱞᱤ ᱫᱚ ᱡᱷᱟᱲᱠᱷᱚᱸᱰ ᱨᱮ ᱯᱨᱚᱛᱷᱚᱢ ᱨᱟᱡᱽ ᱵᱷᱟᱥᱟ ᱪᱮᱫᱟᱜ ᱵᱟᱢ ᱵᱮᱱᱟᱣ ᱮᱫᱟ? ᱚᱱᱟ ᱞᱟᱹᱜᱤᱫ ᱚᱰᱟᱨ ᱠᱚ ᱮᱢ ᱠᱮᱫᱟ᱾ ᱛᱚ ᱛᱮᱦᱮᱧ ᱡᱩᱫᱤ ᱡᱷᱟᱲᱠᱷᱚᱸᱰ ᱨᱮ ᱥᱟᱱᱛᱟᱲ ᱱᱩᱠᱩ ᱡᱩᱫᱤ ᱱᱚᱝᱠᱟ ᱜᱟᱨᱡᱟᱣ ᱠᱟᱛᱮ ᱠᱚ ᱨᱚᱲ ᱠᱮᱭᱟ, ᱟᱨᱮ ᱪᱮᱛᱟᱱ ᱠᱷᱚᱱ ᱚᱰᱟᱨ ᱮ ᱮᱢ ᱠᱟᱫᱟ, ᱪᱮᱫᱟᱜ ᱵᱟᱢ ᱪᱟᱹᱞᱩᱭᱟ? ᱩᱨᱫᱩ ᱞᱟᱹᱜᱤᱫ ᱱᱤᱛᱚᱜ ᱴᱤᱪᱟᱨ ᱠᱚ ᱦᱟᱛᱟᱣ ᱠᱚᱣᱟ, ᱩᱨᱫᱩ ᱠᱚᱭᱮᱠ ᱦᱟᱡᱟᱨ, ᱥᱟᱱᱛᱟᱲᱤ ᱫᱚ ᱱᱚᱜᱼᱚᱭ᱾ ᱪᱮᱫᱟᱜ ᱟᱵᱚ ᱵᱟᱵᱚ ᱨᱚᱲᱟ? ᱥᱟᱞᱠᱷᱟᱱ ᱢᱩᱨᱢᱩ ᱢᱚᱛᱚᱭ ᱨᱚᱲᱟ, ᱵᱟᱹᱠᱤ ᱪᱤᱞᱤ ᱜᱮ ᱵᱟᱹᱱᱩᱜ ᱠᱚᱣᱟ᱾ ᱛᱚ ᱚᱱᱠᱟᱜᱮ ᱛᱮᱦᱮᱧ ᱡᱩᱫᱤ ᱵᱟᱢ ᱨᱚᱲᱟ, ᱵᱟᱢ ᱧᱟᱢᱟ᱾ ᱚᱱᱟ ᱞᱟᱹᱜᱤᱫ ᱛᱮ ᱟᱵᱚ ᱦᱚᱸ ᱩᱭᱦᱟᱹᱨ ᱦᱩᱭᱩᱜ ᱛᱟᱵᱚᱱᱟ, ᱡᱷᱟᱲᱠᱷᱚᱸᱰ ᱫᱚ ᱟᱹᱫᱤᱵᱟᱹᱥᱤᱭᱟᱜ ᱜᱟᱲ ᱠᱟᱱᱟ᱾ ᱡᱮᱢᱚᱱ ᱚᱡᱳᱫᱽᱫᱷᱟ ᱫᱚ ᱦᱤᱱᱫᱩ ᱠᱚᱣᱟᱜ ᱜᱟᱲ, ᱢᱟᱱᱮ ᱚᱸᱰᱮ ᱫᱚ ᱨᱟᱢᱟᱜ ᱡᱟᱱᱟᱢ ᱡᱚᱱᱢᱚ ᱵᱷᱩᱢᱤ ᱠᱟᱱᱟ᱾ ᱚᱱᱟ ᱞᱟᱹᱜᱤᱫ ᱛᱮ ᱩᱱᱠᱩ ᱫᱚ ᱚᱱᱟ ᱩᱛᱛᱚᱨ ᱯᱨᱚᱫᱮᱥ ᱫᱚ ᱵᱟᱝ, ᱯᱩᱨᱟᱹ ᱵᱤᱥᱥᱚ ᱨᱮᱱ ᱦᱤᱱᱫᱩ ᱚᱱᱟ ᱞᱟᱹᱜᱤᱫ ᱠᱚ ᱡᱚᱭ ᱥᱨᱤ ᱨᱟᱢ ᱠᱮᱫᱟ᱾ ᱛᱚ ᱟᱵᱚ ᱦᱚᱸ ᱯᱩᱨᱟᱹ ᱵᱤᱥᱥᱚ ᱨᱮᱱ ᱡᱟᱦᱟᱸ ᱛᱤᱱᱟᱹᱜ ᱢᱮᱱᱟᱜ ᱵᱚᱱᱟ ᱥᱟᱱᱛᱟᱲ ᱥᱮ ᱟᱹᱫᱤᱵᱟᱹᱥᱤ, ᱟᱵᱚᱣᱟᱜ ᱜᱟᱲ, ᱚᱱᱟ ᱫᱚ ᱦᱩᱭᱩᱜ ᱠᱟᱱᱟ ᱡᱷᱟᱲᱠᱷᱚᱸᱰ᱾ ᱡᱟᱭ ᱡᱷᱟᱲᱠᱷᱚᱸᱰ, ᱡᱟᱭ ᱟᱹᱫᱤᱵᱟᱹᱥᱤ, ᱡᱟᱭ ᱥᱟᱨᱱᱟ᱾ ᱚᱸᱰᱮ ᱜᱮ ᱟᱵᱚᱣᱟᱜ ᱡᱟᱛᱮ ᱡᱤᱱᱫᱟᱵᱟᱫ ᱦᱩᱭᱩᱜᱼᱟ, ᱚᱸᱰᱮ ᱜᱮ ᱥᱟᱱᱛᱟᱞᱤ ᱵᱷᱟᱥᱟ ᱡᱤᱱᱫᱟᱵᱟᱫ, ᱥᱟᱱᱛᱟᱞᱤ ᱨᱟᱡᱽ ᱵᱷᱟᱥᱟ ᱵᱚ ᱵᱮᱱᱟᱣ ᱫᱟᱲᱮᱭᱟᱜᱼᱟ᱾ ᱮᱴᱟᱜ ᱨᱮ ᱦᱩᱭᱩᱜᱼᱟ? ᱟᱵᱚᱣᱟᱜ ᱚᱱᱟ ᱵᱟᱝᱜᱟᱞ ᱨᱮ ᱦᱩᱭᱩᱜᱼᱟ ᱥᱮᱠᱮᱱᱰ ᱨᱟᱡᱽ ᱵᱷᱟᱥᱟ, ᱫᱤᱛᱤᱭᱚ ᱨᱟᱡᱽ ᱵᱷᱟᱥᱟ, ᱩᱲᱤᱥᱥᱟ ᱨᱮ ᱦᱚᱸ ᱦᱩᱭᱩᱜᱼᱟ ᱫᱤᱛᱤᱭᱚ ᱨᱟᱡᱽ ᱵᱷᱟᱥᱟ, ᱠᱟᱨᱚᱱ ᱱᱚᱣᱟ ᱵᱟᱝᱜᱟᱞ ᱫᱚ ᱵᱟᱝᱜᱟᱞᱤ ᱠᱚᱣᱟᱜ ᱠᱟᱱᱟ᱾ ᱚᱱᱟ ᱞᱮᱠᱟᱛᱮ ᱵᱟᱝᱞᱟ ᱫᱚ ᱟᱵᱚ ᱥᱮᱠᱮᱱᱰ ᱞᱮᱝᱜᱩᱭᱮᱡᱽ ᱞᱮᱠᱟᱛᱮ ᱟᱵᱚ ᱚᱞ ᱯᱟᱲᱦᱟᱣ ᱥᱟᱶᱛᱮ ᱪᱟᱹᱠᱨᱤ ᱱᱚᱠᱨᱤ ᱡᱮᱛᱮᱭᱟᱜ ᱜᱮ ᱮᱢᱟ ᱵᱚᱱ ᱠᱟᱱᱟ᱾ ᱢᱮᱱᱠᱷᱟᱱ ᱟᱵᱚᱣᱟᱜ ᱫᱤᱥᱚᱢ ᱡᱷᱟᱲᱠᱷᱚᱸᱰ ᱨᱮ ᱚᱨᱰᱟᱨ ᱦᱮᱡ ᱠᱟᱛᱮ ᱦᱚᱸ ᱱᱚᱣᱟ ᱟᱵᱚ ᱵᱟᱵᱚ ᱦᱟᱛᱟᱣ ᱫᱟᱲᱮᱭᱟᱫᱟ᱾ ᱛᱚ ᱚᱸᱰᱮ ᱵᱚᱱ ᱧᱮᱞᱟ, ᱚᱸᱰᱮ ᱱᱤᱛ ᱟᱵᱚᱨᱮᱱ ᱠᱚ ᱠᱚᱢᱡᱳᱨ ᱜᱮᱭᱟ, ᱚᱸᱰᱮ ᱱᱤᱛ ᱟᱵᱚᱨᱮᱱ ᱠᱚ ᱡᱟᱹᱯᱤᱫ ᱟᱠᱟᱫ ᱜᱮᱭᱟ, ᱚᱸᱰᱮ ᱵᱚᱱ ᱜᱚᱲᱚ ᱟᱠᱚᱣᱟ᱾ ᱛᱮᱦᱮᱧ ᱡᱷᱟᱲᱠᱷᱚᱸᱰ ᱨᱮ ᱟᱵᱚᱣᱟᱜ ᱯᱚᱨᱮᱥᱱᱟᱛᱷ ᱢᱟᱨᱟᱝ ᱵᱩᱨᱩ, ᱟᱹᱫᱤᱵᱟᱹᱥᱤ ᱠᱚᱣᱟᱜ ᱜᱟᱲ ᱥᱟᱱᱛᱟᱞ ᱯᱟᱨᱜᱟᱱᱟ, ᱛᱚ ᱱᱤᱭᱟᱹ ᱥᱟᱱᱛᱟᱞ ᱠᱚᱣᱟᱜ ᱟᱢᱟᱜ ᱯᱟᱨᱜᱟᱱᱟ ᱠᱚᱣᱟᱜ ᱟᱥᱚᱞ ᱜᱟᱲ ᱫᱷᱟᱥᱟᱜ ᱠᱟᱱᱟ, ᱚᱱᱟ ᱞᱟᱹᱜᱤᱫ ᱦᱚᱸ ᱟᱵᱚ ᱟᱹᱫᱤᱵᱟᱹᱥᱤ ᱜᱚᱲᱚ ᱫᱚᱨᱠᱟᱨ᱾ ᱛᱚ ᱫᱮᱞᱟ ᱵᱚᱱ, ᱟᱵᱚ ᱡᱩᱫᱤ ᱵᱟᱵᱚ ᱡᱩᱢᱤᱫᱚᱜᱼᱟ, ᱵᱟᱵᱚ ᱡᱤᱛᱠᱟᱹᱨ ᱫᱟᱲᱮᱭᱟᱜᱼᱟ᱾ ᱛᱚ ᱱᱚᱣᱟ ᱦᱩᱭᱩᱜ ᱠᱟᱱᱟ ᱡᱟᱹᱛᱤ ᱫᱩᱞᱟᱹᱲ, ᱱᱚᱣᱟ ᱜᱮ ᱦᱩᱭᱩᱜ ᱠᱟᱱᱟ ᱫᱷᱚᱨᱚᱢ ᱫᱩᱞᱟᱹᱲ, ᱱᱚᱣᱟ ᱜᱮ ᱦᱩᱭᱩᱜ ᱠᱟᱱᱟ ᱵᱷᱟᱥᱟ ᱫᱩᱞᱟᱹᱲ᱾ ᱫᱷᱟᱹᱨᱛᱤ ᱨᱮᱱ ᱡᱚᱛᱚ ᱟᱹᱫᱤᱵᱟᱹᱥᱤ ᱟᱵᱚᱣᱟᱜ ᱡᱟᱹᱛᱤ ST ᱨᱮᱡᱚᱜ ᱠᱟᱱᱟ, ᱚᱱᱟ ᱞᱟᱹᱜᱤᱫ ᱦᱚᱸ ᱫᱮᱞᱟ ᱡᱩᱢᱤᱫᱚᱜ ᱦᱩᱭᱩᱜ ᱜᱮᱭᱟ᱾ ᱛᱚ ᱱᱤᱭᱟᱹ ᱜᱤᱧ ᱢᱮᱱᱟ᱾ ᱛᱚ ᱢᱟ ᱮᱱᱠᱷᱟᱱ ᱛᱤᱦᱤᱧ ᱚᱠᱛᱚ ᱵᱟᱹᱱᱩᱜᱼᱟ, ᱥᱟᱱᱟᱢ ᱠᱚᱜᱮ ᱱᱚᱜᱼᱚᱭ ᱡᱟᱦᱟᱸ ᱛᱤᱱᱟᱹᱜ ᱵᱚᱱ ᱜᱚᱲᱚ ᱠᱟᱱᱟ, ᱱᱤᱠᱩ ᱦᱚᱲ ᱜᱮ ᱡᱩᱫᱤ ᱟᱵᱚ ᱵᱚᱱ ᱠᱟᱹᱢᱤᱭᱟ, ᱡᱮᱢᱚᱱ ᱢᱤᱫᱴᱟᱝ ᱫᱤᱭᱟᱹᱥᱞᱟᱹᱭ ᱠᱟᱹᱴᱷᱤ ᱢᱤᱫ ᱫᱷᱟᱣ ᱡᱮᱨᱮᱫ ᱠᱟᱛᱮ ᱢᱤᱫᱴᱟᱝ ᱵᱤᱨ ᱨᱮ ᱞᱟᱜᱟᱜᱼᱟ, ᱟᱹᱰᱤ ᱢᱟᱨᱟᱝ ᱥᱮᱸᱜᱮᱞ ᱥᱟᱞᱜᱟᱜᱼᱟ᱾ ᱢᱤᱫᱴᱟᱝ ᱱᱮᱛᱟ ᱠᱷᱚᱱ ᱜᱮ ᱩᱱᱤ ᱡᱟᱦᱟᱸ ᱜᱩᱨᱩ ᱜᱮᱭᱟᱱᱮ ᱮᱢᱟ ᱵᱚᱱᱟ, ᱚᱱᱟ ᱠᱷᱚᱱ ᱜᱮ ᱟᱹᱰᱤ ᱢᱟᱨᱟᱝ ᱵᱤᱫᱽᱫᱟᱱ ᱠᱟᱛᱮ ᱪᱟᱞᱟᱣ ᱠᱟᱛᱮ ᱟᱹᱰᱤ ᱢᱟᱨᱟᱝ ᱦᱩᱞᱥᱟᱹᱭ ᱥᱮᱴᱮᱨ ᱫᱟᱲᱮᱭᱟᱜᱼᱟ᱾ ᱟᱨ ᱚᱱᱟᱛᱮ ᱱᱚᱣᱟ ᱟᱹᱫᱤᱵᱟᱹᱥᱤ ᱥᱚᱢᱟᱡᱽ ᱨᱮᱱᱟᱜ ᱯᱚᱨᱤᱵᱚᱨᱛᱚᱱ ᱦᱩᱭ ᱫᱟᱲᱮᱭᱟᱜᱼᱟ᱾ ᱚᱱᱟ ᱞᱮᱠᱟᱛᱮ ᱛᱮᱦᱮᱧ ᱥᱟᱞᱠᱷᱟᱱ ᱢᱩᱨᱢᱩ ᱪᱮᱫ ᱞᱮᱠᱟ ᱯᱚᱱᱰᱤᱛ ᱨᱚᱜᱷᱩᱱᱟᱛᱷ ᱢᱩᱨᱢᱩ ᱵᱤᱦᱟᱨ, ᱵᱟᱝᱜᱟᱞ, ᱩᱲᱤᱥᱥᱟ, ᱟᱥᱟᱢ, ᱡᱷᱟᱲᱠᱷᱚᱸᱰ ᱨᱮ ᱯᱩᱨᱟᱹ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱛᱟᱞᱟᱛᱮ ᱟᱹᱫᱤᱵᱟᱹᱥᱤ ᱡᱩᱢᱤᱫ ᱞᱮᱫ ᱠᱚᱣᱟ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱛᱚ ᱛᱮᱦᱮᱧ ᱥᱟᱞᱠᱷᱟᱱ ᱢᱩᱨᱢᱩᱭ ᱢᱮᱱ ᱮᱫᱟ, ᱱᱚᱣᱟ ᱫᱷᱚᱨᱚᱢ ᱡᱩᱫᱤ ᱵᱟᱢ ᱡᱤᱛᱠᱟᱹᱨᱟ, ᱛᱟᱦᱞᱮ ᱚᱱᱟ ᱫᱷᱚᱨᱚᱢ ᱫᱚ ᱵᱟᱭ ᱪᱟᱞᱟᱜ ᱛᱟᱢᱟ᱾ ᱮᱴᱟᱜ ᱫᱷᱚᱨᱚᱢ, ᱦᱤᱱᱫᱩ, ᱢᱩᱥᱞᱤᱢ, ᱵᱳᱫᱷᱚ, ᱡᱚᱭᱱᱚ, ᱥᱤᱠᱷ, ᱩᱱᱠᱩᱣᱟᱜ ᱫᱷᱚᱨᱚᱢ ᱨᱮ ᱱᱚᱢᱵᱚᱨ ᱢᱮᱱᱟᱜᱼᱟ, ᱟᱢᱟᱜ ᱫᱷᱚᱨᱚᱢ ᱨᱮ ᱱᱚᱢᱵᱚᱨ ᱵᱟᱹᱱᱩᱜᱼᱟ᱾ ᱢᱟᱱᱮ ᱡᱚᱛᱚ ᱦᱚᱲᱟᱜ ᱜᱟᱹᱰᱤ ᱨᱮ ᱱᱚᱢᱵᱚᱨ ᱢᱮᱱᱟᱜᱼᱟ, ᱟᱵᱚᱣᱟᱜ ᱜᱟᱹᱰᱤ ᱨᱮ ᱱᱚᱢᱵᱚᱨ ᱵᱟᱹᱱᱩᱜᱼᱟ᱾ ᱢᱟᱱᱮ ᱡᱚᱛᱚ ᱦᱚᱲᱟᱜ ᱡᱚᱢᱤ ᱨᱮᱜᱮ ᱫᱚᱞᱤᱞ ᱯᱚᱨᱪᱟ, ᱟᱢᱟᱜ ᱡᱚᱢᱤ ᱨᱮᱫᱚ ᱫᱚᱞᱤᱞ ᱯᱚᱨᱪᱟ ᱵᱟᱹᱱᱩᱜᱼᱟ᱾ ᱥᱚᱨᱠᱟᱨᱮ ᱩᱫᱩᱜ ᱠᱩᱞᱤ ᱢᱮᱭᱟ, "ᱫᱮᱠᱷᱟᱣ ᱛᱳᱢᱟᱨ ᱫᱚᱞᱤᱞ ᱠᱟᱜᱚᱡᱽ", ᱵᱟᱢ ᱩᱫᱩᱜ ᱫᱟᱲᱮᱭᱟᱜᱼᱟ᱾ ᱟᱫᱚ ᱚᱱᱟ ᱞᱟᱹᱜᱤᱫ ᱛᱮ ᱛᱤᱦᱤᱧ ᱟᱵᱚᱣᱟᱜ ᱦᱚᱸ ᱱᱚᱰᱮ ᱯᱩᱨᱟᱹ ᱨᱮᱠᱚᱨᱰ ᱵᱚ ᱥᱚᱠᱛᱚᱭᱟ᱾ ᱚᱱᱟ ᱞᱟᱹᱜᱤᱫ ᱛᱮ ᱟᱨ ᱵᱤᱥᱮᱥ ᱵᱟᱝ ᱢᱮᱱ ᱠᱟᱛᱮ ᱫᱮᱞᱟ ᱵᱚᱱ ᱡᱟᱦᱟᱸ ᱛᱤᱱᱟᱹᱜ ᱢᱮᱱᱟᱜ ᱵᱚᱱᱟ ᱢᱚᱱᱮ ᱡᱤᱣᱤ ᱠᱮᱴᱮᱡ ᱠᱟᱛᱮ ᱟᱵᱚᱣᱟᱜ ᱠᱟᱹᱢᱤ ᱵᱚ ᱯᱩᱨᱟᱹᱣᱟ᱾ ᱱᱤᱭᱟᱹ ᱠᱚ ᱢᱮᱱ ᱵᱟᱲᱟ ᱠᱟᱛᱮ ᱢᱩᱪᱟᱹᱫᱟ᱾ ᱚᱵᱷᱤᱨᱟᱢ ᱵᱮᱥᱨᱟ ᱡᱟᱭᱡᱩᱜᱽ ᱡᱤᱭᱟᱹᱲ ᱛᱟᱦᱮᱱ ᱢᱟ, ᱩᱱᱤᱭᱟᱜ ᱠᱩᱠᱢᱩ ᱥᱟᱨ ᱠᱚᱜ ᱢᱟ, ᱥᱟᱹᱜᱩᱱ ᱠᱚᱜ ᱢᱟ, ᱟᱨ ᱩᱱᱤᱭᱟᱜ ᱟᱛᱨᱟ ᱠᱟᱹᱢᱤ ᱦᱚᱨᱟ ᱯᱩᱨᱟᱹᱣ ᱞᱟᱹᱜᱤᱫ ᱛᱮ ᱫᱮᱞᱟ ᱥᱟᱱᱟᱢ ᱠᱚᱵᱚᱱ ᱜᱚᱲᱚᱜ ᱢᱟ᱾ ᱛᱚ ᱢᱟ ᱥᱟᱱᱟᱢ ᱠᱚ ᱤᱧ ᱯᱟᱦᱴᱟ ᱥᱮᱫ ᱠᱷᱚᱱ, ᱟᱹᱫᱤᱵᱟᱹᱥᱤ ᱥᱮᱸᱜᱮᱞ ᱚᱵᱷᱤᱭᱟᱱ ᱯᱟᱦᱴᱟ ᱥᱮᱫ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ ᱟᱨ ᱡᱚᱦᱟᱨ ᱵᱟᱲᱟᱭ ᱦᱚᱪᱚ ᱠᱟᱛᱮ ᱤᱧᱟᱹᱜ ᱠᱟᱛᱷᱟ ᱱᱚᱰᱮ ᱜᱤᱧ ᱢᱩᱪᱟᱹᱫ ᱠᱮᱜᱼᱟ᱾ ᱢᱟ ᱟᱹᱰᱤ ᱟᱹᱰᱤ ᱥᱟᱨᱦᱟᱣ ᱟᱨ ᱡᱚᱦᱟᱨ᱾